ᱧᱟᱢᱚᱜ ᱠᱟᱱᱟ᱾ ᱥᱚᱨᱚᱥᱚᱛᱤ ᱟᱡ ᱡᱟᱶᱟᱭ ᱚᱠᱚᱭ ᱠᱟᱱᱟᱭ? ᱟᱡ ᱡᱟᱶᱟᱭ ᱚᱠᱚᱭ ᱠᱟᱱᱟᱭ? ᱥᱤᱸᱫᱩᱨ ᱫᱮᱭᱟ ᱯᱮ ᱛᱚ ᱩᱱᱤ ᱥᱚᱨᱚᱥᱚᱛᱤ ᱟᱡ ᱡᱟᱶᱟᱭ ᱚᱠᱚᱭ ᱠᱟᱱᱟᱭ? ᱚᱱᱟ ᱛᱚᱢᱟᱧ ᱢᱮᱛᱟᱢ ᱠᱟᱱ ᱵᱚᱭᱦᱟ, ᱛᱟᱦᱞᱮ ᱦᱟᱹᱱᱤ ᱥᱚᱨᱚᱥᱚᱛᱤ ᱚᱠᱚᱭ ᱠᱟᱱᱟᱭ? ᱟᱨ ᱩᱱᱤᱭᱟᱜ ᱡᱟᱶᱟᱭ ᱚᱠᱚᱭ? ᱚᱠᱟᱛ ᱵᱟᱹᱱᱩᱜ ᱛᱟᱢᱟ ᱞᱟᱭᱤᱵᱷ ᱨᱮᱢ ᱦᱤᱡᱩᱜ᱾ ᱦᱳᱭ, ᱚᱠᱟᱛ ᱵᱟᱨᱮ ᱨᱮᱞᱮ ᱢᱤᱛᱟᱹᱧᱟ᱾ ᱛᱤᱱᱟᱹᱜ ᱚᱠᱟᱛ ᱢᱮᱱᱟᱜ ᱛᱟᱢᱟ ᱟᱢᱭᱟ? ᱚᱠᱟᱛ ᱨᱮᱞᱮ ᱢᱤᱛᱟᱹᱧᱟ᱾ ᱟᱵᱚ ᱥᱚᱢᱟᱡᱽ ᱨᱮ ᱠᱩᱪ ᱦᱤᱱᱫᱩ ᱠᱟᱴᱴᱟᱨ ᱢᱮᱱᱟᱜ ᱠᱚᱣᱟ, ᱥᱟᱱᱛᱷᱟᱞ ᱵᱚᱭᱦᱟ ᱠᱟᱱᱟ ᱠᱚ, ᱟᱹᱰᱤ ᱠᱟᱴᱴᱟᱨ, ᱩᱱᱟᱹᱜ ᱠᱟᱴᱴᱟᱨ ᱦᱮᱱᱟᱜ ᱠᱚᱣᱟ ᱦᱤᱱᱫᱩ ᱨᱮ᱾ ᱢᱤᱫᱴᱮᱱ ᱱᱤᱭᱟᱹ ᱨᱮᱠᱚᱨᱰᱤᱝ ᱯᱮ ᱟᱸᱡᱚᱢᱟ, ᱟᱨ ᱞᱚᱲᱚ ᱦᱚᱸᱠᱚ ᱞᱚᱲᱚ ᱜᱮᱭᱟ, ᱞᱚᱲᱚ ᱠᱷᱚᱱᱛᱟ, ᱞᱚᱲᱚ ᱠᱷᱚᱱᱛᱟ ᱛᱤᱱᱟᱹᱜ ᱮᱢ ᱥᱚᱵᱚᱜ ᱮᱱ ᱵᱟᱝ ᱵᱤᱫᱩᱜᱼᱟ, ᱚᱱᱮ ᱚᱱᱠᱟᱱ ᱤᱭᱟᱹ ᱱᱩᱠᱩ ᱦᱤᱱᱫᱩ ᱵᱚᱭᱦᱟ ᱦᱮᱱᱟᱜ ᱠᱚᱣᱟ ᱟᱵᱚ ᱥᱚᱢᱟᱡᱽ ᱛᱟᱞᱟᱨᱮ᱾ ᱟᱸᱡᱚᱢ ᱯᱮ ᱱᱤᱭᱟᱹ ᱨᱮᱠᱚᱨᱰᱤᱝ ᱪᱮᱫ ᱞᱮᱠᱟᱧ ᱜᱟᱞᱢᱟᱨᱟᱣ ᱠᱟᱱᱟ᱾ ᱱᱤᱭᱟᱹ ᱥᱚᱨᱚᱥᱚᱛᱤ ᱨᱮ ᱞᱟᱦᱟᱛᱮ ᱢᱤᱫᱴᱮᱱ ᱵᱷᱤᱰᱤᱭᱳᱧ ᱵᱮᱱᱟᱣ ᱞᱮᱫᱟ, ᱵᱚᱞᱮ ᱯᱮ ᱯᱩᱱ ᱦᱚᱲ ᱞᱮ ᱡᱚᱲᱟᱣ ᱠᱮᱫ ᱠᱚᱣᱟᱹᱧ, ᱟᱨ ᱚᱱᱟ ᱨᱮ ᱥᱚᱨᱚᱥᱚᱛᱤ ᱵᱟᱨᱮ ᱛᱮᱞᱮ ᱪᱟᱨᱪᱟ ᱞᱮᱫᱟ, ᱟᱯᱮ ᱯᱮ ᱧᱮᱞ ᱠᱟᱜ ᱜᱮᱭᱟ ᱵᱷᱤᱰᱤᱭᱳ ᱦᱚᱸ᱾ ᱟᱫᱚ ᱚᱱᱟ ᱵᱟᱨᱮᱛᱮ ᱱᱩᱭ ᱠᱩᱞᱤᱭᱮᱫᱤᱧ ᱛᱟᱦᱮᱸᱫ, ᱟᱭᱢᱟ ᱞᱮᱠᱟᱱ ᱠᱩᱞᱤᱭᱮᱫᱤᱧ, ᱟᱭᱢᱟ ᱞᱮᱠᱟᱱ ᱠᱟᱛᱷᱟ ᱜᱮ ᱠᱩᱞᱤᱭᱮᱫᱤᱧᱟ ᱤᱧ᱾ ᱩᱱᱟᱹᱜ ᱞᱚᱲᱚ ᱦᱮᱱᱟᱜᱼᱟ ᱵᱟᱝ, ᱩᱱᱟᱹᱜ ᱞᱚᱲᱚ ᱢᱮᱱᱟᱜ ᱠᱚᱣᱟ ᱥᱚᱢᱟᱡᱽ ᱛᱟᱞᱟᱨᱮ, ᱛᱚ ᱵᱩᱡᱷᱟᱹᱣ ᱵᱟᱝ᱾ ᱱᱤᱭᱟᱹ ᱵᱷᱤᱰᱤᱭᱳ ᱟᱸᱡᱚᱢ, ᱤᱭᱟᱹ ᱨᱮᱠᱚᱨᱰᱤᱝ ᱟᱸᱡᱚᱢ ᱯᱮ, ᱵᱚᱞᱮ ᱛᱤᱱᱟᱹᱜ ᱞᱚᱲᱚ ᱢᱮᱱᱟᱜ ᱠᱚᱣᱟ ᱟᱵᱚ ᱥᱚᱢᱟᱡᱽ ᱨᱮ᱾ ᱨᱮᱠᱚᱨᱰᱤᱝ ᱟᱸᱡᱚᱢ ᱯᱮ ᱟᱨ ᱞᱟᱹᱭ ᱯᱮ ᱥᱟᱹᱦᱤ ᱟᱨ ᱜᱟᱞᱟᱛ᱾ ᱱᱩᱠᱩ ᱟᱵᱚ ᱛᱟᱞᱟᱨᱮ ᱡᱮ ᱦᱤᱱᱫᱩ ᱠᱟᱴᱴᱟᱨ ᱢᱮᱱᱟᱜ ᱠᱚ, ᱱᱩᱠᱩ ᱵᱟᱨᱮᱛᱮ ᱱᱟᱥᱮᱭᱟᱜ ᱱᱤᱭᱟᱹ ᱨᱮᱠᱚᱨᱰ ᱟᱸᱡᱚᱢ ᱯᱮ᱾ ᱵᱚᱞᱮ ᱪᱮᱫ ᱞᱮᱠᱟ ᱟᱢ ᱥᱟᱣᱟᱞᱮᱢ ᱠᱩᱞᱤᱭᱮᱫ ᱠᱚ ᱛᱟᱦᱮᱸᱫ, ᱚᱱᱟ ᱚᱱᱩᱠᱩᱞᱤᱧ ᱠᱩᱞᱤᱭᱮᱫ ᱢᱮᱭᱟ᱾ ᱟᱵᱚᱣᱟᱜ ᱡᱟᱹᱛᱤ ᱯᱟᱹᱨᱤᱥ ᱪᱮᱫ ᱠᱟᱱᱟ? ᱡᱟᱹᱛᱤ ᱯᱟᱹᱨᱤᱥ ᱟᱢ ᱫᱚ ᱵᱟᱢ ᱵᱟᱲᱟᱭᱟ, ᱦᱚᱲ ᱫᱚ ᱵᱟᱝ ᱠᱟᱱᱟᱢ? ᱟᱫᱚ ᱟᱢ ᱦᱚᱪᱚᱢ ᱦᱚᱲ ᱠᱟᱱ ᱜᱮ ᱵᱚᱭᱦᱟ, ᱟᱫᱚ ᱟᱢ ᱠᱷᱚᱡ ᱵᱚᱞᱮ ᱡᱟᱱᱠᱟᱨᱤ ᱦᱟᱯᱳᱭ ᱟᱸᱡᱚᱢ ᱢᱮ, ᱡᱟᱹᱛᱤ ᱯᱟᱹᱨᱤᱥ ᱢᱚᱛᱞᱚᱵ ᱟᱢ ᱦᱚᱲ ᱵᱟᱝ ᱠᱟᱱᱟᱢ? ᱡᱟᱹᱛᱤ ᱯᱟᱹᱨᱤᱥ ᱪᱮᱫ ᱠᱟᱱ ᱛᱟᱢᱟ? ᱟᱢᱟᱜ ᱡᱟᱹᱛᱤ ᱪᱮᱫ ᱠᱟᱱ ᱛᱟᱢᱟ? ᱟᱢᱟᱜ ᱧᱩᱛᱩᱢ ᱪᱮᱫ ᱠᱟᱱ ᱛᱟᱢᱟ? ᱟᱫᱚ ᱤᱧᱟᱹᱜ ᱧᱩᱛᱩᱢ? ᱦᱟᱯᱳᱭ, ᱦᱳᱭ, ᱟᱢᱟᱜ ᱧᱩᱛᱩᱢ ᱪᱮᱫ ᱠᱟᱱ ᱛᱟᱢᱟ? ᱤᱧᱟᱹᱜ ᱧᱩᱛᱩᱢ ᱱᱮᱦᱨᱩ ᱠᱟᱱ ᱛᱤᱧᱟ᱾ ᱪᱮᱫ? ᱱᱮᱦᱨᱩ᱾ ᱱᱮᱦᱨᱩ ᱪᱤᱞᱤ? ᱵᱟᱥᱠᱮ᱾ ᱵᱟᱥᱠᱮ? ᱦᱮᱸ, ᱨᱚᱲ ᱢᱮ᱾ ᱟᱫᱚ ᱟᱵᱚᱣᱟᱜ ᱫᱷᱚᱨᱚᱢ ᱫᱚ ᱪᱮᱫ ᱠᱟᱱ ᱛᱟᱵᱚᱱᱟ? ᱟᱵᱚᱣᱟᱜ ᱫᱷᱚᱨᱚᱢ ᱫᱚ ᱟᱹᱫᱤ ᱫᱷᱚᱨᱚᱢ ᱮᱢ ᱞᱟᱹᱭ ᱫᱟᱲᱮᱭᱟᱜᱼᱟ? ᱦᱟᱯᱳᱭ ᱮᱱᱛᱮ, ᱦᱟᱯᱳᱭ ᱞᱟᱹᱭᱟᱢ ᱠᱟᱱᱟ᱾ ᱦᱮᱸ, ᱞᱟᱹᱭ ᱫᱟᱲᱮᱭᱟᱜᱼᱟᱢ, ᱞᱟᱹᱭ ᱫᱟᱲᱮᱭᱟᱜᱼᱟᱢ᱾ ᱟᱯᱮ ᱟᱛᱳ ᱨᱮ ᱢᱟᱹᱡᱷᱤ ᱛᱷᱟᱱ, ᱡᱟᱦᱮᱨ ᱛᱷᱟᱱ ᱢᱮᱱᱟᱜ ᱜᱮᱭᱟ ᱥᱮ ᱵᱟᱝ? ᱡᱚᱛᱚᱣᱟᱜ ᱢᱮᱱᱟᱜᱼᱟ, ᱡᱟᱦᱮᱨ ᱛᱷᱟᱱ, ᱜᱚᱴ ᱴᱟᱺᱰᱤ, ᱡᱚᱛᱚ ᱢᱮᱱᱟᱜᱼᱟ᱾ ᱵᱟᱥ, ᱚᱱᱟ ᱠᱟᱱ ᱛᱟᱵᱚᱱ ᱜᱮᱭᱟ ᱟᱵᱚᱣᱟᱜ ᱫᱚ᱾ ᱵᱚᱥ, ᱤᱱᱟᱹᱜ ᱢᱚᱛᱚ ᱜᱮ ᱵᱚᱞᱮ ᱫᱷᱚᱨᱚᱢ ᱵᱟᱨᱮ ᱨᱮᱢ ᱵᱟᱰᱟᱭᱟ? ᱵᱟᱠᱷᱟᱡ ᱫᱚ, ᱵᱟᱠᱷᱟᱡ ᱫᱚ᱾ ᱚ᱾ ᱟᱵᱚ ᱢᱟᱱᱣᱟ, ᱥᱯᱤᱰ ᱢᱮ, ᱟᱸᱡᱚᱢ ᱞᱮᱢ᱾ ᱵᱚᱞᱮ ᱢᱟᱱᱣᱟ ᱚᱠᱚᱭ ᱥᱨᱤᱥᱴᱤ ᱞᱮᱫᱟ ᱱᱚᱣᱟ ᱫᱷᱟᱹᱨᱛᱤ ᱨᱮ? ᱦᱳᱭ, ᱟᱢ ᱠᱩᱠᱞᱤ ᱠᱟᱱᱟ ᱵᱚᱭᱦᱟ, ᱨᱮᱠᱚᱨᱰ ᱫᱟᱢ ᱥᱮ ᱪᱮᱫ? ᱟᱯᱮ ᱵᱟᱝ, ᱵᱟᱝ ᱨᱮᱠᱚᱨᱰᱚᱜ ᱠᱟᱱ ᱜᱮᱭᱟ, ᱡᱚᱛᱚ ᱨᱮᱠᱚᱨᱰᱚᱜ ᱠᱟᱱᱟ᱾ ᱵᱚᱞᱮ ᱨᱮᱠᱚᱨᱰ ᱟᱞᱚᱢ ᱨᱮᱠᱚᱨᱰᱟ, ᱵᱟᱠᱷᱟᱡ ᱮᱢ ᱢᱮᱱᱟ᱾ ᱪᱮᱫᱟᱜ ᱟᱫᱚ ᱟᱸᱡᱚᱢ ᱢᱮ᱾ ᱦᱮᱸ᱾ ᱞᱟᱹᱭ ᱢᱮ, ᱡᱚᱛᱚ ᱨᱮᱠᱚᱨᱰᱚᱜ ᱠᱟᱱᱟ, ᱟᱞᱚᱢ ᱴᱮᱱᱥᱚᱱᱚᱜᱼᱟ ᱚᱱᱟ ᱫᱚ᱾ ᱦᱮᱸ᱾ ᱥᱨᱤᱥᱴᱤ ᱚᱠᱚᱭ, ᱦᱟᱯᱮ, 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 ᱥᱨᱤᱥᱴᱤ ᱚᱠᱚᱭ ᱥᱨᱤᱥᱴᱤ ᱞᱮᱫᱟ, ᱱᱤᱭᱟᱹᱢ ᱢᱮᱱᱫᱟ? ᱚᱠᱚᱭ ᱡᱟᱱᱟᱢ ᱞᱮᱫ ᱢᱮᱭᱟ ᱟᱢ? ᱵᱟᱝ, ᱵᱚᱞᱮ ᱤᱧ ᱦᱟᱯᱮ, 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 ᱦᱟᱯᱮ᱾ ᱚᱱᱟ, ᱦᱟᱯᱮ, ᱦᱟᱯᱮ ᱮᱱᱛᱮ, ᱚᱠᱚᱭ ᱡᱟᱱᱟᱢ ᱞᱮᱫ ᱢᱮᱭᱟ? ᱟᱢ ᱠᱷᱚᱡ ᱥᱟᱣᱟᱞ ᱤᱧ ᱠᱩᱞᱤ ᱠᱟᱱᱟ ᱛᱷᱚᱨ᱾ ᱦᱟᱯᱮ, ᱦᱟᱯᱮ, ᱟᱫᱚ ᱚᱱᱟ ᱤᱧ ᱠᱩᱞᱤᱭᱮᱫ ᱢᱮᱭᱟ, ᱚᱠᱚᱭ ᱡᱟᱱᱟᱢ ᱞᱮᱫ ᱢᱮᱭᱟ? ᱟᱫᱚ ᱚᱱᱟᱢ ᱞᱟᱹᱭᱟ ᱛᱚᱵᱮ ᱱᱤ᱾ ᱟᱢᱤᱧ ᱠᱩᱞᱤ ᱟᱠᱟᱫ ᱢᱮᱭᱟ ᱵᱨᱚᱫᱟᱨ, ᱟᱢᱤᱧ ᱠᱩᱞᱤ ᱟᱠᱟᱫ ᱢᱮᱭᱟ, ᱟᱢ ᱡᱟᱵᱟᱵ ᱮᱢ ᱤᱢᱟᱹᱧᱟ ᱥᱮ ᱤᱧ ᱮᱢᱟᱢᱟ? ᱡᱟᱵᱟᱵ ᱤᱧ ᱮᱢᱟᱢ ᱠᱟᱱᱟ, ᱞᱟᱦᱟ ᱨᱮ ᱱᱚᱣᱟ ᱡᱟᱵᱟᱵ ᱤᱢᱟᱹᱧ ᱢᱮ, ᱡᱟᱵᱟᱵ ᱤᱧ ᱮᱢᱟᱢ ᱠᱟᱱᱟ, ᱚᱱᱟ ᱨᱮᱜᱮ ᱟᱱᱥᱟᱨ ᱦᱮᱱᱟᱜᱼᱟ, ᱴᱷᱤᱠ ᱜᱮᱭᱟ? ᱦᱮᱸ, ᱪᱮᱫ ᱞᱮᱠᱟ ᱥᱟᱱᱛᱟᱞ ᱠᱟᱱᱟᱢ? ᱦᱟᱯᱮ ᱮᱱᱛᱮ ᱟᱸᱡᱚᱢ ᱢᱮ ᱮᱱᱛᱮ, ᱚᱱᱟ ᱨᱮᱜᱮ ᱟᱱᱥᱟᱨ ᱢᱮᱱᱟᱜᱼᱟ᱾ ᱦᱮᱸ, ᱴᱷᱤᱠ ᱜᱮᱭᱟ, ᱴᱷᱤᱠ᱾ ᱚᱱᱟᱢ ᱞᱟᱹᱭᱟᱹᱧᱟ, ᱤᱧ ᱜᱚᱜᱚ ᱤᱧ ᱵᱟᱵᱟ, ᱱᱤᱭᱟᱹ ᱦᱚᱸᱢ ᱞᱟᱹᱭᱟᱹᱧᱟ? ᱵᱟᱝ, ᱵᱟᱝ, ᱟᱢ ᱡᱚᱧ ᱠᱩᱞᱤ ᱟᱠᱟᱫ ᱢᱮ ᱵᱚᱭᱦᱟ, ᱦᱟᱯᱮ, ᱦᱟᱯᱮ, ᱦᱟᱯᱮ᱾ ᱟᱫᱚ ᱚᱱᱟᱜᱮ ᱤᱧ ᱦᱚᱧ ᱞᱟᱹᱭᱟᱢ ᱠᱟᱱᱟ᱾ ᱟᱫᱚ ᱫᱷᱟᱹᱨᱛᱤ ᱨᱮ ᱚᱠᱚᱭ ᱟᱹᱜᱩ ᱟᱠᱟᱫ ᱢᱮᱭᱟ ᱱᱤᱭᱟᱹ ᱫᱷᱟᱹᱨᱛᱤ ᱨᱮ? ᱟᱫᱚ ᱪᱮᱫ ᱟᱫᱚ ᱤᱧ ᱫᱚᱧ ᱠᱩᱞᱤ ᱟᱠᱟᱫ ᱢᱮᱭᱟ ᱵᱚᱭᱦᱟ? ᱟᱨᱮ, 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 ᱟᱫᱚ ᱤᱧ ᱫᱚᱧ ᱠᱩᱞᱤ, ᱚᱠᱚᱭ ᱟᱹᱜᱩ ᱟᱠᱟᱫ ᱢᱮᱭᱟ? ᱟᱫᱚ ᱚᱱᱟ ᱥᱟᱣᱟᱞ ᱜᱮᱪᱚᱧ ᱠᱩᱞᱤᱭᱮᱫ ᱢᱮᱭᱟ, ᱟᱢ ᱯᱩᱨᱟᱹ ᱵᱟᱢ ᱞᱟᱹᱭᱟᱹᱧ ᱠᱟᱱᱟ᱾ ᱦᱟᱯᱮ, ᱟᱫᱚ ᱚᱱᱟᱧ ᱞᱟᱹᱭᱟᱢ ᱠᱟᱱᱟ, ᱤᱧ ᱦᱚᱸ ᱡᱚᱵᱟᱵ ᱤᱧ ᱮᱢᱟᱢ ᱠᱟᱱᱟ ᱥᱮ, ᱦᱮᱸ? ᱪᱮᱫ ᱮᱢ ᱴᱮᱱᱥᱚᱱᱚᱜ ᱠᱟᱱᱟ? ᱚᱠᱚᱭ ᱟᱹᱜᱩ ᱟᱠᱟᱫ ᱢᱮᱭᱟ ᱫᱷᱟᱹᱨᱛᱤ ᱨᱮ? ᱚᱠᱚᱭ ᱟᱹᱜᱩ ᱟᱠᱟᱫ ᱢᱮᱭᱟ? ᱵᱚᱞᱮᱧ ᱛᱷᱤᱨ ᱦᱟᱛᱟᱲᱟ, ᱟᱸᱡᱚᱢ ᱫᱟᱹᱧ, ᱦᱮᱸ, ᱢᱟ ᱞᱟᱹᱭ ᱢᱮ᱾ ᱟᱨᱮ, ᱨᱮ, ᱨᱮ, ᱨᱮ᱾ ᱚᱠᱚᱭ ᱟᱹᱜᱩ ᱟᱠᱟᱫ ᱢᱮᱭᱟ? ᱱᱤᱭᱟᱹ ᱞᱟᱹᱭ ᱢᱮ᱾ ᱟᱫᱚ ᱤᱧ ᱥᱟᱣᱟᱞ ᱤᱧ ᱠᱩᱞᱤ ᱟᱠᱟᱫ ᱢᱮᱭᱟ ᱵᱚᱞᱮ, ᱚᱱᱟ ᱟᱢ ᱩᱛᱛᱚᱨ ᱮᱢ ᱤᱢᱟᱹᱧᱟ, ᱟᱨᱮ ᱢᱚᱛᱞᱚᱵ ᱫᱚ ᱵᱟᱝ᱾ ᱦᱟᱯᱮ ᱟᱸᱡᱚᱢ ᱢᱮ᱾ ᱱᱚᱣᱟ ᱢᱟᱱᱮ ᱟᱸᱡᱚᱢ ᱞᱮᱢ ᱮᱱᱛᱮ, ᱟᱸᱡᱚᱢ ᱞᱮᱢ᱾ ᱟᱨᱮ ᱭᱟᱨ᱾ ᱤᱧᱟᱹᱝ ᱠᱟᱛᱷᱟ ᱨᱮ ᱰᱟᱣᱩᱴ ᱟᱞᱚᱢ ᱟᱹᱭᱠᱟᱹᱣᱟ, ᱵᱚᱞᱮ ᱟᱵᱚ ᱢᱟᱱᱣᱟ ᱫᱷᱚᱨᱚᱢ ᱪᱮᱫ ᱠᱟᱱᱟ? ᱚᱠᱚᱭ ᱥᱨᱤᱥᱴᱤ ᱞᱮᱫ ᱵᱚᱱᱟ? ᱤᱱᱟᱹᱜ ᱤᱧ ᱠᱩᱞᱤ ᱟᱠᱟᱫ ᱢᱮᱭᱟ᱾ ᱟᱢ ᱜᱚᱜᱚ, ᱟᱢ ᱵᱟᱵᱟ᱾ ᱵᱚᱥ, ᱤᱱᱟᱹᱜ ᱜᱮᱭᱟ? ᱚᱱᱟ ᱠᱷᱚᱱ ᱞᱟᱦᱟ ᱵᱟᱢ ᱵᱟᱰᱟᱭᱟ? ᱟᱢ ᱜᱚᱜᱚ ᱟᱨ ᱟᱢ ᱵᱟᱵᱟ ᱢᱤᱞᱟᱹᱣ ᱛᱮ ᱟᱢ ᱦᱮᱡ ᱮᱱᱟ᱾ ᱨᱚᱯᱚᱲᱚᱜ ᱟᱢ, ᱛᱚᱵᱮ ᱦᱤᱡᱩᱜ, ᱤᱧ ᱚᱱᱠᱟ ᱞᱟᱭᱤᱵᱷ ᱨᱮ ᱦᱤᱡᱩᱜ ᱢᱮ, ᱛᱚᱵᱮ ᱥᱟᱣᱟᱞ ᱤᱧ ᱢᱮ, ᱛᱚᱵᱮ ᱡᱚᱵᱟᱵ ᱯᱩᱥᱴᱟᱹᱣ ᱯᱩᱥᱴᱟᱹᱣ ᱤᱧ ᱮᱢᱟᱢᱟ᱾ ᱧᱮᱞ ᱢᱮ, ᱞᱟᱭᱤᱵᱷ ᱵᱟᱨᱮ ᱫᱚ ᱟᱹᱵᱷᱤ ᱫᱚ ᱵᱟᱹᱧ ᱩᱛᱨᱟᱹᱣ ᱠᱟᱱᱟ, ᱵᱚᱞᱮ᱾ ᱵᱟᱢ, ᱟᱫᱚ ᱡᱟᱦᱟᱱᱟᱜ ᱟᱸᱡᱚᱢ ᱢᱮ᱾ ᱤᱧ ᱫᱚ ᱠᱳᱭ ᱟᱢ ᱴᱷᱮᱱ ᱠᱳᱭ ᱱᱤᱝᱠᱟ ᱜᱟᱞᱢᱟᱨᱟᱣ ᱠᱳᱭ ᱯᱷᱟᱭᱫᱟ ᱵᱟᱹᱱᱩᱜᱼᱟ᱾ ᱟᱜᱟᱨ ᱯᱷᱟᱭᱫᱟᱧ ᱧᱟᱢ ᱠᱷᱟᱡ ᱟᱢ ᱴᱷᱮᱱ ᱠᱚ ᱜᱟᱞᱢᱟᱨᱟᱣ ᱠᱟᱛᱮ ᱞᱟᱭᱤᱵᱷ ᱦᱤᱡᱩᱜ ᱛᱟᱞᱟᱝ ᱢᱮ᱾ ᱞᱟᱭᱤᱵᱷ ᱦᱤᱡᱩᱜ ᱛᱟᱞᱟᱝ ᱢᱮ, ᱠᱟᱛᱷᱟ ᱟᱱᱥᱟᱨ ᱫᱚᱦᱚᱭ ᱢᱮ, ᱥᱟᱣᱟᱞ ᱤᱧ ᱢᱮ ᱚᱱᱟᱨᱮ, ᱭᱟᱱᱤ ᱠᱤ ᱫᱤᱥᱚᱢ ᱨᱮᱱ ᱦᱚᱲ ᱠᱚ ᱵᱩᱡᱷᱟᱹᱣ ᱫᱟᱲᱮᱭᱟᱜ᱾ ᱴᱷᱤᱠ ᱵᱚᱞᱮ ᱜᱮᱭᱟ᱾ ᱤᱧ ᱫᱤᱥᱚᱢ ᱵᱟᱨᱮ ᱨᱮᱜᱤᱧ ᱢᱮᱱᱫᱟ ᱵᱚᱭᱦᱟ, ᱫᱤᱥᱚᱢ ᱵᱟᱨᱮ ᱨᱮᱦᱚᱸ ᱱᱮᱛᱟᱨ ᱫᱚ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱹᱰᱤ ᱫᱤᱱ ᱜᱮ ᱟᱹᱰᱤ ᱰᱷᱮᱨ ᱦᱚᱲ ᱵᱚᱱ ᱛᱟᱲᱟᱢ ᱵᱟᱹᱲᱛᱤᱭᱮᱫᱟ᱾ ᱚᱠᱟ ᱥᱮᱱ ᱛᱟᱲᱟᱢ ᱵᱟᱹᱲᱛᱤ? ᱛᱚ ᱟᱵᱚᱣᱟᱜ ᱪᱮᱫ ᱠᱟᱱ ᱛᱟᱵᱚᱱᱟ? ᱟᱪᱪᱷᱟ, ᱟᱢᱟᱜ ᱢᱮᱱ ᱦᱤᱥᱟᱹᱵ ᱛᱮ, ᱤᱧ ᱢᱟᱧ ᱢᱮᱱ ᱠᱮᱫᱟ ᱡᱟᱦᱮᱨ ᱛᱷᱟᱱ ᱢᱟᱹᱡᱷᱤ ᱛᱷᱟᱱ ᱟᱵᱚᱣᱟᱜ ᱠᱟᱱ ᱛᱟᱵᱚᱱᱟ᱾ ᱟᱫᱚ ᱚᱠᱚᱭ ᱥᱨᱤᱥᱴᱤ ᱟᱠᱟᱫᱟ, ᱟᱫᱚ ᱚᱱᱟᱢ ᱯᱟᱸᱡᱟ ᱠᱮᱫ, ᱯᱟᱸᱡᱟ ᱨᱮᱜᱮᱢ ᱛᱟᱦᱮᱱᱟ, ᱪᱮᱫ ᱦᱚᱸ ᱵᱟᱢ ᱪᱮᱠᱟ ᱫᱟᱲᱮᱭᱟᱜᱼᱟ ᱞᱟᱭᱤᱯᱷ ᱨᱮ᱾ ᱟᱫᱚ ᱚᱠᱟᱴᱟᱜ ᱯᱟᱸᱡᱟ ᱛᱮ ᱵᱚᱞᱮ ᱞᱟᱭᱤᱯᱷ ᱨᱮᱵᱚᱱ ᱪᱮᱠᱟ ᱫᱟᱲᱮᱭᱟᱜᱼᱟ? ᱟᱢᱟᱜ ᱡᱟᱦᱮᱨ ᱛᱷᱟᱱ ᱢᱟᱹᱡᱷᱤ ᱛᱷᱟᱱ ᱠᱟᱱ ᱛᱟᱢᱟ, ᱟᱢᱟᱜ ᱯᱩᱡᱟ ᱟᱥᱛᱷᱟᱱ, ᱟᱫᱚ ᱚᱱᱟ ᱯᱩᱡᱟᱹᱜ ᱢᱮ ᱵᱟᱥ, ᱟᱨ ᱠᱟᱹᱢᱤ ᱢᱮ, ᱡᱚᱢ ᱢᱮ, ᱧᱩᱭ ᱢᱮ᱾ ᱟᱜᱟᱨ ᱡᱟᱦᱟᱸ ᱥᱮᱫ ᱮᱢ ᱥᱮᱸᱫᱽᱨᱟ ᱠᱮᱫ ᱛᱚ ᱵᱚᱞᱮ ᱵᱟᱝ ᱫᱚ ᱟᱢ ᱜᱮᱢ ᱛᱟᱦᱮᱸ ᱫᱟᱲᱮᱭᱟᱜᱼᱟ, ᱵᱟᱝ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱟᱪᱪᱷᱟ, ᱟᱢᱨᱮᱱ ᱯᱟᱦᱞᱟ ᱪᱟᱸᱫᱳ, ᱟᱢᱨᱮᱱ ᱯᱟᱦᱞᱟ ᱪᱟᱸᱫᱳ ᱚᱠᱚᱭᱴᱟᱜ ᱢᱟᱱᱟᱣ ᱮᱫᱮ ᱠᱟᱱᱟ? ᱯᱟᱦᱞᱟ ᱪᱟᱸᱫᱳ ᱫᱚ ᱤᱧ ᱜᱚ ᱤᱧ ᱵᱟ᱾ ᱟᱨ ᱤᱛᱤᱦᱟᱥ ᱨᱮ ᱚᱠᱚᱭᱴᱟᱜ ᱟᱵᱚᱣᱟᱜ ᱯᱟᱱᱟ ᱨᱮ ᱯᱟᱹᱦᱞᱮ ᱩᱛᱨᱟᱹᱣ ᱞᱮᱱᱟ? ᱚᱠᱚᱭᱴᱟᱜ ᱤᱛᱤᱦᱟᱥ ᱨᱮ ᱯᱟᱦᱞᱮ ᱩᱛᱨᱟᱹᱣ ᱞᱮᱱᱟ? ᱦᱳᱭ, ᱟᱵᱚᱣᱟᱜ ᱦᱟᱯᱲᱟᱢ ᱯᱩᱛᱷᱤ ᱚᱠᱚᱭᱮ ᱥᱤᱨᱡᱟᱹᱣ ᱞᱮᱫ ᱛᱟᱵᱚᱱᱟ? ᱚᱠᱚᱭ ᱥᱤᱨᱡᱟᱹᱣ ᱞᱮᱫᱟ? ᱦᱮᱲᱮᱢ ᱠᱟᱛᱷᱟ ᱚᱠᱚᱭ ᱨᱚᱲ ᱞᱮᱫ ᱛᱟᱵᱚᱱᱟ? ᱚᱠᱚᱭ, ᱟᱸᱡᱚᱢ ᱞᱮ, ᱟᱸᱡᱚᱢ ᱞᱮ, ᱚᱠᱚᱭ ᱵᱩᱫᱽᱫᱷᱤᱡᱤᱵᱤ ᱥᱤᱨᱡᱟᱹᱣ ᱞᱮᱫᱟ? ᱧᱩᱛᱩᱢ ᱫᱚ ᱪᱮᱫ? ᱧᱩᱛᱩᱢ ᱫᱚ ᱟᱸᱡᱚᱢ ᱢᱮ, ᱧᱩᱛᱩᱢ ᱫᱚ ᱩᱱᱤ ᱠᱚᱠᱚ ᱵᱟᱹᱧ ᱫᱚᱦᱚ ᱠᱟᱫᱟ, ᱚᱠᱚᱭ ᱪᱮᱫ ᱧᱩᱛᱩᱢ ᱠᱟᱱ ᱛᱟᱭᱟ ᱵᱟᱝ ᱠᱟᱱ ᱛᱟᱭᱟ᱾ ᱟᱫᱚ ᱚᱠᱚᱭ ᱠᱟᱱᱟᱭ ᱵᱟᱝ ᱠᱟᱱᱟᱭ, ᱴᱷᱤᱠ ᱜᱮᱭᱟ᱾ ᱟᱫᱚ ᱚᱠᱚᱭ ᱟᱵᱚ ᱥᱚᱢᱟᱡᱽ ᱞᱟᱹᱜᱤᱫ ᱛᱮ ᱜᱩᱱᱟᱹᱱ ᱠᱟᱱᱟ, ᱟᱸᱡᱚᱢ ᱞᱮᱢ, ᱦᱟᱯᱮ ᱟᱸᱡᱚᱢ ᱞᱮᱢ ᱠᱟᱛᱷᱟ, ᱟᱸᱡᱚᱢ ᱞᱮᱢ ᱠᱟᱛᱷᱟ, ᱟᱸᱡᱚᱢ ᱞᱮᱢ ᱞᱟᱦᱟ ᱨᱮ ᱤᱧᱟᱹᱜ ᱠᱟᱛᱷᱟ᱾ ᱚᱠᱚᱭ ᱟᱵᱚ ᱥᱚᱢᱟᱡᱽ ᱵᱟᱨᱮᱛᱮ ᱜᱩᱱᱟᱹᱱ ᱠᱟᱱᱟ, ᱦᱟᱯᱮ ᱟᱸᱡᱚᱢ ᱞᱮᱢ᱾ ᱚᱠᱚᱭ ᱟᱵᱚ ᱥᱚᱢᱟᱡᱽ ᱵᱟᱨᱮᱛᱮ ᱜᱩᱱᱟᱹᱱ ᱠᱟᱱᱟ, ᱩᱱᱤᱭ ᱚᱞ ᱠᱟᱫᱟ, ᱴᱷᱤᱠ ᱜᱮᱭᱟ᱾ ᱤᱧ ᱫᱚ ᱩᱱᱠᱩ ᱠᱚᱣᱟᱜ ᱧᱩᱛᱩᱢ ᱫᱚ ᱵᱟᱹᱧ ᱵᱟᱲᱟᱭᱟ, ᱥᱤᱫᱷᱟᱹ ᱠᱟᱛᱷᱟᱧ ᱞᱟᱹᱭᱟ᱾ ᱛᱚᱵᱮ ᱚᱱᱟ ᱵᱟᱨᱮ ᱨᱮ ᱵᱟᱢ ᱵᱟᱰᱟᱭ ᱠᱷᱟᱡ ANU ᱫᱚ ᱪᱮᱠᱟᱢ ᱪᱟᱞᱟᱣ ᱮᱫᱟ? ANU ᱢᱚᱛᱞᱚᱵ ᱪᱮᱫ ᱦᱩᱭᱩᱜ ᱠᱟᱱᱟ? ᱚᱱᱟ ᱨᱮᱱᱟᱜ ᱯᱷᱩᱞ ᱯᱷᱚᱨᱢ ᱪᱮᱫ ᱦᱩᱭᱩᱜ ᱠᱟᱱᱟ? ᱟᱫᱚ ᱟᱢ ᱫᱚ ᱪᱮᱫᱟᱜ ᱤᱧ ᱞᱟᱹᱭ ᱟᱢᱟ ᱯᱩᱨᱟᱹ ᱯᱷᱩᱞ ᱯᱷᱚᱨᱢ ᱫᱚ? ᱟᱫᱚ ᱯᱩᱨᱟᱹ ᱯᱷᱩᱞ ᱯᱷᱚᱨᱢ ᱤᱧ ᱞᱟᱹᱭ ᱟᱢᱟ, ᱦᱤᱡᱩᱜ ᱢᱮ, ᱞᱟᱭᱤᱵᱷ ᱦᱤᱡᱩᱜ ᱢᱮ᱾ ᱟᱨᱮ ᱵᱷᱟᱭ, ᱢᱟᱱ ᱠᱮ ᱪᱚᱞᱚ ᱤᱧ ᱦᱚᱸ ᱪᱮᱠᱟ ᱟᱢᱮᱢ ᱟᱨᱮ, ᱟᱨᱮ, ᱦᱟᱯᱮ ᱟᱸᱡᱚᱢ ᱢᱮ, ᱟᱸᱡᱚᱢ᱾ ᱥᱟᱯᱳᱨᱴ ᱢᱮᱭᱟ ᱛᱚᱵᱮ? ᱟᱸᱡᱚᱢ ᱢᱮ, ᱟᱸᱡᱚᱢ ᱢᱮ᱾ ᱯᱩᱨᱟᱹ ᱯᱷᱩᱞ ᱯᱷᱚᱨᱢ ᱤᱧ ᱞᱟᱹᱭ ᱟᱢᱟ, ᱞᱟᱭᱤᱵᱷ ᱦᱤᱡᱩᱜ ᱢᱮ᱾ ᱥᱟᱱᱛᱟᱞ ᱫᱟᱲᱮ ᱫᱚ ᱪᱤᱠᱟᱛᱮᱢ ᱯᱟᱲᱟᱜᱼᱟ ᱛᱚᱵᱮ ᱦᱚᱲ ᱦᱚᱯᱚᱱᱟᱜ ᱫᱚ? ᱟᱸᱡᱚᱢ ᱢᱮ ᱮᱱᱛᱮᱫ, ᱯᱷᱟᱞᱛᱩ ᱟᱞᱚᱢ ᱵᱟᱠᱣᱟᱥᱟ, ᱞᱟᱭᱤᱵᱷ ᱦᱤᱡᱩᱜ ᱠᱷᱟᱱ ᱤᱧᱟᱹᱜ ᱞᱟᱭᱤᱵᱷ ᱨᱮ ᱵᱟᱠᱣᱟᱥᱚᱜ ᱢᱮ᱾ ᱱᱤᱝᱠᱟ ᱯᱷᱳᱱ ᱨᱮ ᱟᱞᱚᱢ ᱵᱟᱠᱣᱟᱥᱚᱜ ᱤᱧ ᱴᱷᱮᱱ ᱫᱚ᱾ ᱯᱷᱳᱱ ᱨᱮᱫᱚ ᱵᱟᱝ ᱵᱚᱭᱦᱟ, ᱚᱱᱟ ᱟᱫᱚ ᱚᱱᱟᱧ ᱢᱮᱛᱟᱢ ᱠᱟᱱᱟ, ᱚᱱᱟᱜᱤᱧ ᱢᱮᱛᱟᱢ ᱠᱟᱱᱟ᱾ ᱤᱧ ᱫᱚ ᱟᱜᱟᱨ ᱵᱟᱠᱣᱟᱥᱚᱜ ᱠᱷᱟᱱ ᱤᱧᱟᱹᱜ ᱞᱟᱭᱤᱵᱷ ᱨᱮ ᱦᱤᱡᱩᱜ ᱢᱮ᱾ ᱟᱢᱟᱜ ᱢᱚᱱᱮ ᱨᱮᱢ ᱵᱩᱡᱷᱟᱹᱣ ᱮᱫᱟ, ᱵᱟᱹᱲᱤᱡ ᱠᱟᱛᱷᱟᱧ ᱢᱮᱛᱟᱢ ᱠᱟᱱᱟ᱾ ᱵᱟᱹᱲᱤᱡ ᱠᱟᱛᱷᱟ ᱟᱢ ᱵᱩᱡᱷᱟᱹᱣ ᱮᱫᱟ᱾ ᱵᱟᱹᱲᱤᱡ ᱠᱟᱛᱷᱟ ᱫᱚ ᱵᱟᱝ ᱠᱟᱱᱟ᱾ ᱟᱫᱚ ᱤᱧ ᱪᱮᱫ ᱤᱧ ᱢᱮᱛᱟᱢ ᱠᱟᱱᱟ? ᱵᱟᱹᱲᱤᱡ ᱠᱟᱛᱷᱟ ᱫᱚ ᱵᱟᱢ ᱢᱮᱱᱫᱟ ᱟᱢ ᱦᱚᱸ᱾ ᱟᱢ ᱟᱸᱡᱚᱢ ᱢᱮ, ᱡᱟ ᱤᱛᱤᱦᱟᱥ ᱵᱟᱨᱮ ᱨᱮ ᱟᱢᱟᱜ ᱠᱷᱩᱵ ᱯᱟᱛᱟ ᱵᱟᱹᱱᱩᱜ ᱛᱟᱢᱟ᱾ ᱦᱟᱯᱳᱭ, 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 ᱟᱸᱡᱚᱢ ᱢᱮ᱾ ᱟᱢ ᱵᱟᱹᱲᱤᱡ ᱠᱟᱛᱷᱟ ᱵᱟᱢ ᱢᱮᱱᱫᱟ, ᱟᱸᱡᱚᱢ ᱞᱟᱦᱟ ᱦᱤᱡᱩᱜ ᱢᱮ ᱛᱚ᱾ ᱵᱟᱨᱮ ᱨᱮ ᱪᱮᱫ ᱯᱟᱛᱟ ᱵᱟᱹᱱᱩᱜ ᱛᱟᱢᱟ, ᱟᱢ ᱦᱮᱸ᱾ ᱟᱨᱮ ᱟᱸᱡᱚᱢ ᱢᱮ, ᱟᱪᱪᱷᱟ, ᱫᱮᱵᱤ, ᱥᱚᱨᱚᱥᱚᱛᱤ ᱵᱚᱭᱦᱟ ᱫᱚ ᱟᱹᱰᱤ ᱪᱟᱬᱮᱢ ᱟᱹᱭᱠᱟᱹᱣ ᱠᱮᱫᱟ ᱨᱚᱲ ᱠᱟᱜ ᱛᱟᱞᱟᱝ᱾ ᱥᱚᱨᱚᱥᱚᱛᱤ ᱢᱚᱛᱞᱚᱵ ᱪᱮᱫ ᱮᱢ ᱵᱩᱡᱷᱟᱹᱣ ᱠᱮᱫᱟ ᱟᱢ ᱫᱚ? ᱦᱟᱯᱮ, ᱦᱟᱯᱮ, ᱥᱚᱨᱚᱥᱚᱛᱤ ᱵᱚᱭᱦᱟ ᱫᱚ ᱟᱹᱰᱤ ᱪᱟᱬᱮᱢ ᱟᱹᱭᱠᱟᱹᱣ ᱠᱟᱫᱟ᱾ ᱡᱟᱵ ᱟᱢᱟᱜ ᱡᱟᱹᱛᱤ ᱫᱷᱚᱨᱚᱢ ᱵᱟᱢ ᱞᱟᱹᱭ ᱫᱟᱲᱮᱭᱟᱜ ᱠᱟᱱᱟ᱾ ᱦᱟᱯᱮ, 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 ᱡᱟᱹᱛᱤ ᱫᱷᱚᱨᱚᱢ ᱤᱧᱟᱹᱜ ᱫᱷᱚᱨᱚᱢ ᱠᱟᱱ ᱛᱤᱧᱟᱹ᱾ ᱤᱧᱟᱹᱜ ᱡᱚᱞ ᱡᱚᱝᱜᱚᱞ ᱡᱚᱢᱤᱱ, ᱦᱟᱯᱮ ᱟᱸᱡᱚᱢ ᱢᱮ᱾ ᱯᱨᱟᱠᱨᱤᱛᱤᱠ ᱯᱩᱡᱟᱹ ᱦᱚᱲ ᱠᱟᱹᱱᱟᱹᱧ, ᱡᱟᱦᱮᱨ ᱛᱷᱟᱱ ᱢᱟᱹᱡᱷᱤ ᱛᱷᱟᱱ ᱫᱮᱣᱟ ᱥᱮᱣᱟ ᱦᱚᱲ ᱠᱟᱹᱱᱟᱹᱧ᱾ ᱦᱟᱱᱟ ᱱᱤᱭᱟᱹ ᱪᱮᱫ ᱦᱚᱸ ᱵᱟᱹᱧ ᱵᱟᱲᱟᱭᱟ᱾ ᱦᱮᱸ, ᱡᱟᱦᱮᱨ ᱛᱷᱟᱱ ᱢᱟᱹᱡᱷᱤ ᱛᱷᱟᱱ ᱨᱮ ᱪᱤᱞᱤᱢ ᱧᱩᱢᱮᱫ ᱠᱚᱣᱟ? ᱪᱤᱞᱤᱧ ᱧᱩᱢᱮᱫ ᱠᱚᱣᱟ? ᱡᱟᱦᱮᱨ ᱛᱷᱟᱱ ᱟᱨ ᱢᱟᱹᱡᱷᱤ ᱛᱷᱟᱱ ᱢᱚᱛᱞᱚᱵ ᱪᱮᱫ ᱠᱟᱱᱟ? ᱟᱢ ᱞᱟᱹᱭ ᱢᱮᱥᱮ᱾ ᱦᱮᱸ, ᱵᱟᱝ ᱵᱚᱞᱮ ᱪᱤᱞᱤᱢ ᱧᱩᱢᱮᱫ ᱠᱚᱣᱟ? ᱡᱟᱦᱮᱨ ᱛᱷᱟᱱ ᱢᱟᱹᱡᱷᱤ ᱛᱷᱟᱱ ᱠᱷᱟᱹᱞᱤᱢ ᱯᱩᱡᱟᱹᱭᱮᱫᱟ? ᱢᱟ ᱡᱟᱦᱮᱨ ᱛᱷᱟᱱ ᱢᱟᱹᱡᱷᱤ ᱛᱷᱟᱱ ᱞᱟᱹᱭ ᱢᱮ᱾ ᱵᱟᱥ, ᱵᱟᱥ, ᱤᱱᱟᱹᱜᱤᱧ ᱵᱟᱲᱟᱭᱟ᱾ ᱟᱨ ᱦᱟᱱᱛᱮ ᱦᱟᱱᱟ ᱱᱤᱭᱟᱹ ᱥᱚᱛᱨᱚ ᱫᱚ ᱵᱟᱹᱧ ᱵᱟᱲᱟᱭᱟ ᱤᱧ ᱫᱚ᱾ ᱡᱚᱵ ᱤᱧ ᱞᱟᱹᱴᱩ ᱵᱟ ᱛᱟᱠᱚ ᱩᱱᱠᱩᱧ ᱧᱮᱞ ᱠᱟᱜ ᱠᱚᱣᱟ ᱱᱤᱭᱟᱹ ᱫᱚᱵᱚ ᱵᱮᱣᱦᱟᱨ ᱱᱤᱭᱟᱹ ᱜᱮ, ᱤᱱᱟᱹᱧ ᱵᱟᱲᱟᱭᱟ ᱵᱟᱥ᱾ ᱟᱨ ᱟᱯᱮ ᱞᱮᱠᱟ ᱤᱧ ᱫᱚ ᱱᱚ ᱥᱚᱛᱨᱚ ᱦᱚᱲ ᱥᱮᱵᱟ ᱦᱚᱲ ᱫᱚ ᱵᱟᱝ ᱠᱟᱹᱱᱟᱹᱧ᱾ ᱠᱟᱹᱞᱤ ᱯᱩᱡᱟᱹ, ᱫᱮᱵᱤ ᱯᱩᱡᱟᱹ, ᱢᱩᱨᱛᱤ ᱯᱩᱡᱟᱹ ᱦᱚᱲ ᱫᱚ ᱵᱟᱝ ᱠᱟᱹᱱᱟᱹᱧ, ᱵᱩᱡᱷᱟᱹᱣ? ᱟᱫᱚ ᱟᱢ ᱵᱟᱝ ᱠᱟᱱᱟᱢ, ᱟᱯᱮ ᱞᱮᱠᱟᱱ ᱰᱷᱩᱝᱜᱤ ᱦᱚᱲ ᱫᱚ ᱵᱟᱝ ᱠᱟᱹᱱᱟᱹᱧ᱾ ᱤᱧ ᱦᱚᱸ, ᱟᱞᱮ ᱦᱚᱸ ᱟᱢ ᱞᱮᱠᱟᱱ ᱰᱷᱩᱝᱜᱤ ᱦᱚᱲ ᱫᱚᱞᱮ ᱵᱟᱝ ᱠᱟᱱᱟ᱾ ᱰᱷᱩᱝᱜᱤ ᱚᱠᱟᱢ ᱪᱮᱠᱟᱹᱭ ᱠᱟᱱᱟ ᱭᱟᱨ? ᱢᱩᱨᱛᱤᱢ ᱯᱩᱡᱟᱹᱣᱟᱭ ᱠᱟᱱᱟ, ᱪᱤᱞᱤ ᱠᱟᱱᱟᱢ ᱟᱢ ᱫᱚ ᱛᱚᱵᱮ? ᱜᱟᱞᱟᱛ ᱥᱚᱵ ᱠᱟᱱ ᱛᱟᱢᱟ᱾ ᱢᱩᱨᱛᱤ ᱢᱚᱛᱞᱚᱵ ᱪᱮᱫ ᱦᱩᱭᱱᱟ? ᱮᱭ, ᱢᱩᱨᱛᱤ ᱢᱚᱛᱞᱚᱵ ᱪᱮᱫ? ᱟᱢ ᱦᱤᱱᱫᱩ ᱠᱟᱱᱟᱢ? ᱦᱮᱸ? ᱦᱤᱱᱫᱩ ᱠᱟᱱᱟᱢ? ᱟᱢ ᱫᱚᱢ ᱪᱤᱞᱤ ᱠᱟᱱᱟ? ᱤᱧ ᱫᱚ ᱦᱤᱱᱫᱩ ᱵᱟᱝ ᱠᱟᱹᱱᱟᱹᱧ, ᱟᱹᱫᱤᱵᱟᱹᱥᱤ ᱠᱟᱹᱱᱟᱹᱧ᱾ ᱟᱹᱫᱤᱵᱟᱹᱥᱤ ᱨᱮ ᱪᱮᱫ ᱮᱢ ᱚᱞ ᱮᱫᱟ? ᱥᱟᱱᱛᱟᱞ ᱥᱮ ᱪᱮᱫ? ᱥᱟᱱᱛᱟᱞ ᱮᱢ ᱚᱞ ᱮᱫᱟ? ᱦᱳᱭ, ᱟᱹᱫᱤᱵᱟᱹᱥᱤ ᱥᱟᱱᱛᱟᱞ ᱠᱟᱹᱱᱟᱹᱧ᱾ ᱱᱚᱣᱟ ᱚᱱᱟ ᱠᱟᱱ ᱛᱟᱢᱟ, ᱢᱟᱦᱟ ᱢᱩᱨᱠᱷᱟᱹ ᱵᱟᱞᱟ ᱠᱟᱛᱷᱟ ᱢᱟ᱾ ᱥᱟᱱᱛᱟᱞ ᱵᱤᱱ ᱦᱩᱭᱩᱜ ᱠᱟᱱᱟ, ᱥᱟᱱᱛᱟᱞ ᱫᱚ ᱵᱟᱝ ᱠᱟᱱᱟ ᱵᱚᱱ᱾ ᱥᱟᱱᱛᱟᱞ ᱠᱟᱹᱱᱟᱹᱧ, ᱥᱟᱱᱛᱟᱞ᱾ ᱥᱟᱱᱛᱟᱞ ᱠᱚ ᱚᱞ ᱮᱫᱟ, ᱥᱟᱱᱛᱟᱞ, ᱵᱩᱲᱵᱟᱹ ᱠᱟᱲᱟᱝ᱾ ᱯᱚᱛᱚᱨᱠᱟᱨ ᱮᱢ ᱵᱮᱱᱟᱜ ᱠᱟᱱᱟ᱾ ᱱᱟᱥᱮᱭᱟᱜ, ᱱᱟᱥᱮᱭᱟᱜ ᱤᱭᱟᱹ ᱛᱟᱢᱤᱡ ᱨᱚᱲ ᱢᱮ᱾ ᱛᱟᱢᱤᱡ ᱫᱚ ᱵᱟᱝ, ᱥᱟᱱᱛᱟᱞ ᱠᱟᱱᱟ ᱵᱚᱱ᱾ ᱟᱢ ᱵᱟᱵᱟ ᱜᱮ ᱵᱟᱢ ᱵᱟᱵᱟᱣᱟ, ᱟᱢ ᱮᱴᱟᱜ ᱦᱚᱲᱮᱢ ᱵᱟᱵᱟᱣᱮᱭᱟ, ᱟᱫᱚ ᱟᱢ ᱞᱮᱠᱟᱱ ᱞᱟᱹᱲᱦᱟᱹᱭ ᱫᱚ ᱚᱠᱚᱭ ᱠᱟᱱᱟ ᱠᱚ? ᱡᱟ ᱵᱟᱝ ᱫᱷᱚᱨᱚᱢ ᱵᱟᱨᱮ ᱨᱮ ᱵᱟᱢ ᱵᱟᱰᱟᱭ ᱠᱟᱱᱟ, ᱟᱨᱮᱢ ᱞᱟᱹᱭ ᱫᱟ ᱵᱚᱞᱮ ᱠᱤᱪᱷᱩ ᱫᱚ ᱵᱟᱝ ᱠᱟᱱ ᱛᱟᱵᱚᱱᱟ᱾ ᱫᱷᱚᱨᱚᱢ ᱵᱟᱨᱮ ᱛᱮ ᱵᱟᱹᱧ ᱵᱟᱰᱟᱭᱟ, ᱴᱷᱤᱠ ᱜᱮᱭᱟ᱾ ᱥᱟᱱᱛᱟᱞ ᱫᱚᱵᱚᱱ ᱵᱟᱝ ᱠᱟᱱᱟ, ᱥᱟᱱᱛᱟᱞ ᱠᱟᱱᱟ ᱵᱚᱱ, ᱥᱟᱱᱛᱟᱞ᱾ ᱛᱚ ᱞᱟᱜᱟᱜ ᱠᱟᱱᱟ, ᱛᱷᱚ ᱫᱚ ᱵᱟᱝ᱾ ᱦᱳᱭ, ᱥᱟᱱᱛᱟᱞ ᱠᱟᱱᱟ ᱵᱚᱱ᱾ ᱟᱢ ᱞᱮᱠᱟᱱ ᱞᱟᱹᱲᱦᱟᱹᱭ ᱫᱚ ᱚᱠᱚᱭ ᱠᱟᱱᱟ ᱠᱚ? ᱟᱢ ᱦᱤᱱᱫᱩ ᱫᱷᱚᱨᱚᱢ ᱞᱟᱹᱭᱮᱫ ᱠᱟᱱ, ᱟᱸᱡᱚᱢ ᱢᱮ, ᱥᱚᱝᱵᱤᱫᱷᱟᱱ ᱦᱚᱸᱭ ᱢᱮᱱ ᱠᱟᱫᱟ, ᱟᱸᱡᱚᱢ ᱢᱮ᱾ ᱚᱠᱟᱴᱟᱜ ᱥᱚᱝᱵᱤᱫᱷᱟᱱ ᱨᱮ ᱦᱟᱯᱮ ᱟᱸᱡᱚᱢ ᱞᱟᱹᱲᱦᱟᱹᱭ, ᱦᱟᱯᱮ ᱟᱸᱡᱚᱢ ᱢᱮ ᱞᱟᱹᱲᱦᱟᱹᱭ, ᱦᱟᱯᱮ ᱤᱛᱤᱦᱟᱥ ᱮᱢ ᱞᱮᱠᱷᱟᱧᱟ, ᱟᱸᱡᱚᱢ ᱢᱮ, ᱤᱛᱤᱦᱟᱥ ᱮᱢ ᱞᱮᱠᱷᱟᱧᱟ, ᱟᱸᱡᱚᱢ ᱢᱮ, ᱥᱩᱯᱨᱤᱢ ᱠᱳᱨᱴ, ᱦᱟᱭ ᱠᱳᱨᱴ ᱦᱚᱸ ᱱᱤᱭᱟᱹ ᱢᱮᱱ ᱠᱟᱫᱟ ᱟᱵᱚ ᱦᱤᱱᱫᱩ ᱵᱟᱝ ᱠᱟᱱᱟ ᱵᱚᱱ᱾ ᱟᱢ ᱪᱤᱠᱟᱢ ᱤᱭᱟᱹ ᱞᱮᱠᱷᱟᱜ ᱠᱟᱱᱟ ᱦᱤᱱᱫᱩ? ᱚᱠᱟᱴᱟᱜ ᱦᱟᱭ ᱠᱳᱨᱴ ᱨᱮ ᱟᱢᱮ ᱰᱤᱥᱤ ᱞᱮᱠᱷᱟᱜ ᱢᱮᱭᱟ? ᱪᱟ? ᱚᱠᱟᱴᱟᱜ ᱠᱳᱨᱴ ᱨᱮ ᱟᱢᱟᱜ ᱤᱭᱟᱹ ᱢᱮᱱᱟᱜ ᱛᱟᱢᱟ? ᱦᱟᱭ ᱠᱳᱨᱴ, ᱥᱩᱯᱨᱤᱢ ᱠᱳᱨᱴ ᱱᱤᱭᱟᱹ ᱟᱢ ᱦᱤᱱᱫᱩ ᱵᱟᱝ ᱠᱟᱱᱟ ᱵᱚᱱ ᱟᱵᱚ᱾ ᱯᱨᱟᱠᱨᱤᱛᱤᱠ ᱯᱩᱡᱟᱹ ᱠᱟᱱᱟ ᱵᱚᱱ᱾ ᱟᱫᱚ ᱟᱯᱮ ᱞᱮᱠᱟᱱ ᱞᱚᱲᱤᱭᱟᱹ ᱜᱮᱛᱚ ᱠᱚ ᱤᱭᱟᱹ ᱮᱴᱟᱜ ᱮᱴᱟᱜ ᱢᱩᱨᱛᱤ ᱠᱚ ᱯᱩᱡᱟᱹ ᱠᱚ ᱠᱟᱱᱟ᱾ ᱟᱪᱪᱷᱟ, ᱢᱩᱨᱛᱤ ᱯᱩᱡᱟᱹ ᱦᱚᱲ ᱠᱟᱱᱟᱢ ᱟᱢ, ᱤᱧ ᱞᱟᱹᱭᱟᱢ, ᱠᱩᱞᱤᱭᱮᱫ ᱢᱮᱭᱟ᱾ ᱥᱚᱨᱚᱥᱚᱛᱤ ᱟᱡ ᱡᱟᱶᱟᱭ ᱚᱠᱚᱭ ᱠᱟᱱᱟᱭ? ᱟᱡ ᱡᱟᱶᱟᱭ ᱚᱠᱚᱭ ᱠᱟᱱᱟᱭ? ᱥᱤᱸᱫᱩᱨ ᱫᱮᱭᱟ ᱯᱮ ᱛᱷᱚᱨ ᱩᱱᱤ ᱥᱚᱨᱚᱥᱚᱛᱤ ᱟᱡ ᱡᱟᱶᱟᱭ ᱚᱠᱚᱭ ᱠᱟᱱᱟᱭ? ᱚᱱᱟ ᱛᱚ ᱢᱟᱧ ᱢᱮᱛᱟᱢ ᱠᱟᱱ ᱵᱚᱭᱦᱟ, ᱛᱟᱦᱞᱮ ᱦᱟᱹᱱᱤ ᱥᱚᱨᱚᱥᱚᱛᱤ ᱚᱠᱚᱭ ᱠᱟᱱᱟᱭ? ᱟᱨ ᱩᱱᱤᱭᱟᱜ ᱡᱟᱶᱟᱭ ᱚᱠᱚᱭ ᱠᱟᱱᱟᱭ? ᱞᱟᱹᱭ ᱢᱮᱥᱮ᱾ ᱵᱚᱞᱮ ᱮᱫᱽᱨᱮ ᱨᱮᱱᱟᱜ ᱠᱟᱛᱷᱟ ᱫᱚ ᱵᱟᱝ ᱠᱟᱱᱟ, ᱚᱱᱟᱧ ᱞᱟᱹᱭᱟᱢ ᱠᱟᱱᱟ᱾ ᱛᱟᱦᱞᱮ ᱤᱧ ᱦᱚᱸ ᱵᱟᱹᱧ ᱮᱫᱽᱨᱮ ᱠᱟᱱᱟ, ᱠᱟᱛᱷᱟ ᱤᱧ ᱦᱚᱸ ᱵᱟᱹᱧ ᱮᱫᱽᱨᱮ ᱠᱟᱱᱟ, ᱠᱩᱞᱤᱭᱮᱫ ᱢᱮᱭᱟ᱾ ᱥᱚᱨᱚᱥᱚᱛᱤ ᱟᱡ ᱡᱟᱶᱟᱭ ᱚᱠᱚᱭᱴᱟᱜ ᱠᱟᱱᱟᱭ? ᱠᱩᱞᱤ ᱟᱠᱚ, ᱢᱚᱡᱽ ᱛᱮᱠᱚ ᱠᱩᱞᱤᱭᱟ, ᱟᱢ ᱫᱚ ᱯᱩᱨᱟᱹ, ᱟᱢ ᱫᱚ ᱯᱩᱨᱟᱹ ᱚᱱᱟ ᱜᱮ ᱢᱮᱛᱟᱢ ᱠᱟᱱ᱾ ᱟᱢ ᱵᱚᱠᱟ ᱮᱫᱽᱨᱮ ᱫᱚ ᱵᱟᱹᱧ ᱢᱮᱱᱫᱟ, ᱮᱫᱽᱨᱮ ᱫᱚ ᱵᱟᱹᱧ ᱢᱮᱱᱫᱟ᱾ ᱮᱫᱽᱨᱮ ᱫᱚ ᱵᱟᱹᱧ ᱢᱮᱱᱫᱟ᱾ ᱵᱚᱠᱟ ᱵᱚᱠᱟᱢ ᱢᱤᱛᱟᱹᱧ ᱠᱟᱱᱟ᱾ ᱟᱫᱚ ᱢᱮᱱ ᱵᱟᱝ ᱨᱮᱧ ᱪᱮᱠᱟ, ᱟᱢ ᱟᱫᱚ ᱵᱟᱢ ᱵᱩᱡᱷᱟᱹᱣᱮᱫ ᱠᱟᱱ ᱠᱷᱟᱡ ᱫᱚ᱾ ᱟᱢ ᱫᱚ ᱥᱤᱫᱷᱟᱹᱢ ᱢᱮᱱᱫᱟ ᱵᱚᱞᱮ ᱤᱧ ᱫᱚ ᱢᱟᱹᱡᱷᱤ, ᱦᱮᱸ ᱢᱟᱹᱡᱷᱤ, ᱦᱮᱸ ᱡᱟᱦᱮᱨ ᱛᱷᱟᱱ, ᱤᱱᱟᱹ ᱢᱚᱛᱚᱧ ᱯᱩᱡᱟᱹᱭᱮᱫᱟ᱾ ᱤᱥᱠᱟ ᱢᱚᱛᱞᱚᱵ ᱟᱢ ᱫᱚ ᱪᱮᱫ ᱠᱟᱱᱟᱢ? ᱦᱚᱲ ᱵᱟᱹᱲᱤᱡ ᱠᱟᱱᱟᱢ᱾ ᱦᱤᱡᱩᱜ ᱢᱮ, ᱞᱟᱭᱤᱵᱷ ᱦᱤᱡᱩᱜ ᱢᱮ ᱮᱱᱛᱮᱫ᱾ ᱜᱚᱴ ᱴᱟᱺᱰᱤ ᱨᱮ ᱚᱠᱚᱭ ᱠᱚ ᱧᱩᱢᱮᱫ ᱠᱚᱣᱟ? ᱤᱧ ᱫᱚ ᱵᱟᱹᱧ ᱵᱟᱲᱟᱭᱟ ᱜᱚᱴ ᱴᱟᱺᱰᱤ ᱫᱚ, ᱞᱮᱠᱤᱱ ᱤᱧ ᱵᱟᱲᱟᱭᱟ ᱤᱧᱟᱹᱜ ᱯᱩᱡᱟᱹ ᱫᱚ ᱱᱤᱭᱟᱹ ᱠᱟᱱ ᱛᱤᱧᱟᱹ᱾ ᱡᱟᱵ ᱟᱢ ᱥᱟᱱᱛᱟᱞ ᱥᱚᱢᱟᱡᱽ ᱟᱜ ᱟᱵᱚ ᱨᱤᱛᱤ ᱨᱮᱣᱟᱡᱽ ᱟᱢ ᱨᱤᱛᱤ ᱵᱟᱢ ᱵᱟᱰᱟᱭᱟ, ᱟᱢ ᱫᱚ ᱪᱤᱠᱟᱛᱮ ᱵᱚᱞᱮ ᱟᱢ ᱫᱚ ᱦᱚᱲ ᱢᱟᱱᱮ ᱢᱮᱛᱟ ᱠᱟᱱᱟ ᱥᱚᱨᱚᱥᱚᱛᱤ ᱵᱟᱝ ᱠᱟᱱ ᱛᱟᱵᱚᱱᱟ? ᱵᱤᱫᱽᱭᱟ ᱨᱮᱱ ᱫᱟᱛᱟ ᱚᱠᱚᱭ ᱠᱟᱱᱟ? ᱟᱢ ᱥᱚᱨᱚᱥᱚᱛᱤ ᱚᱠᱟ ᱠᱷᱚᱱ ᱦᱮᱡ ᱮᱱᱟ? ᱞᱟᱹᱭ, ᱚᱱᱟ ᱵᱟᱢ ᱡᱚᱵᱟᱵ ᱮᱢ ᱫᱟᱲᱮᱭᱟᱜ ᱠᱟᱱᱟ᱾ ᱟᱡ ᱡᱟᱶᱟᱭ ᱚᱠᱚᱭ ᱠᱟᱱᱟᱭ? ᱮᱠᱥᱠᱤᱭᱩᱡᱽ ᱢᱤ, ᱮᱠᱥᱠᱤᱭᱩᱡᱽ ᱢᱤ, ᱟᱸᱡᱚᱢ ᱞᱮᱢ᱾ ᱵᱤᱫᱽᱭᱟ ᱨᱮᱱ ᱫᱟᱛᱟ ᱚᱠᱚᱭ ᱠᱟᱱᱟ? ᱟᱸᱡᱚᱢ ᱢᱮ, ᱟᱢ ᱵᱟᱢ ᱞᱟᱹᱭ ᱫᱟᱲᱮᱭᱟᱜ ᱠᱟᱱᱟ ᱟᱨ ᱚᱱᱟ ᱤᱧ ᱤᱭᱟᱹ ᱫᱤᱧᱟ, ᱤᱧ ᱥᱚᱨᱚᱥᱚᱛᱤᱢ ᱯᱩᱡᱟᱹᱣᱟᱭ ᱠᱟᱱᱟ᱾ ᱤᱧ ᱛᱤᱱᱟᱹᱜ ᱥᱟᱣᱟᱞ ᱤᱧ ᱠᱩᱞᱤ ᱠᱮᱫ ᱢᱮᱭᱟ, ᱚᱱᱟ ᱨᱮᱱᱟᱜ ᱢᱤᱫᱴᱮᱡ ᱥᱟᱣᱟᱞ ᱟᱜᱟᱨᱮᱢ ᱤᱢᱟᱹᱧᱟ ᱵᱟᱝ, ᱤᱧ ᱟᱢ ᱴᱷᱮᱡ ᱪᱟᱞᱟᱣ ᱠᱟᱛᱮ ᱜᱚᱞᱟᱢ ᱤᱧ ᱠᱟᱴᱟᱣᱟ᱾ ᱦᱮᱸ, ᱦᱮᱸ, ᱦᱮᱸ᱾ ᱤᱧ ᱡᱟᱹᱨᱩᱲ ᱵᱟᱹᱱᱩᱜ ᱛᱤᱧᱟᱹ ᱟᱢᱟᱜ ᱥᱟᱣᱟᱞ ᱤᱧ ᱮᱢᱟᱢ᱾ ᱴᱷᱤᱠ ᱜᱮᱭᱟ, ᱞᱮᱠᱤᱱ ᱟᱢ ᱵᱟᱢ ᱮᱢ ᱫᱟᱲᱮᱭᱟᱹᱧᱟ᱾ ᱟᱢ ᱢᱤᱫᱴᱮᱡ ᱥᱟᱣᱟᱞ ᱦᱚᱸ ᱡᱚᱵᱟᱵ ᱮᱢ ᱫᱟᱲᱮᱭᱟᱫᱤᱧᱟ? ᱪᱮᱫ ᱞᱟᱹᱜᱤᱫ ᱤᱧ ᱮᱢᱟᱢᱟ? ᱟᱢ ᱚᱠᱚᱭ ᱠᱟᱱᱟᱢ? ᱟᱢ ᱪᱮᱫ ᱞᱮᱠᱟ? ᱟᱯᱮ ᱚᱠᱚᱭ ᱠᱟᱱᱟᱢ ᱟᱢ? ᱵᱚᱞᱮ, ᱟᱢᱤᱧ ᱠᱩᱞᱤᱭᱮᱫ ᱢᱮᱭᱟ᱾ ᱟᱸᱡᱚᱢ, ᱟᱢ ᱚᱠᱚᱭ ᱠᱟᱱᱟᱢ? ᱵᱚᱭᱦᱟ ᱢᱮᱱ ᱠᱟᱛᱮ ᱢᱮᱛᱟᱢ ᱠᱟᱱᱟ᱾ ᱵᱚᱭᱦᱟ ᱢᱮᱱ ᱠᱟᱛᱮ ᱡᱟᱦᱟᱸ, ᱟᱸᱡᱚᱢ ᱢᱮ, ᱵᱚᱭᱦᱟ ᱨᱮᱱᱟᱜ ᱟᱞᱚᱢ ᱤᱭᱟᱹ, ᱵᱷᱟᱨ ᱫᱚ ᱟᱞᱚᱢ ᱤᱢᱟᱹᱧᱟ ᱤᱧ ᱫᱚ, ᱵᱩᱡᱷᱟᱹᱣ? ᱵᱟᱝ ᱫᱚᱧ ᱵᱚᱭᱦᱟ ᱠᱟᱱ ᱛᱟᱢᱟ, ᱵᱚᱭᱦᱟ ᱨᱮᱱᱟᱜ ᱵᱟᱝ ᱠᱟᱱ, ᱵᱚᱞᱮ ᱡᱟᱦᱟᱸ ᱛᱮᱢ ᱪᱟᱞᱟᱜ ᱠᱟᱱ ᱠᱷᱟᱡ ᱫᱚ ᱮᱭᱥᱮ ᱛᱚᱵᱮᱢ ᱢᱮᱱᱫᱟ ᱵᱚᱞᱮ ᱤᱧ ᱫᱚ ᱨᱤᱯᱳᱨᱴᱟᱨ ᱠᱟᱹᱱᱟᱹᱧ, ᱵᱚᱞᱮ ᱱᱚᱰᱮ ᱪᱤᱞᱤ ᱦᱚᱸ ᱵᱟᱹᱧ ᱢᱮᱱᱟ᱾ ᱟᱸᱡᱚᱢ ᱢᱮ, ᱟᱸᱡᱚᱢ ᱢᱮ᱾ ᱵᱟᱝ, ᱟᱢᱟᱜ ᱵᱷᱟᱥᱟ ᱪᱮᱧᱡᱽ ᱢᱮ, ᱵᱷᱟᱥᱟ ᱪᱮᱧᱡᱽ ᱞᱮᱠᱷᱟᱱ ᱯᱟᱦᱞᱮ ᱵᱷᱟᱥᱟ ᱪᱮᱧᱡᱽ ᱢᱮ᱾ ᱟᱢᱟᱜ ᱛᱷᱚᱛᱱᱟ ᱪᱮᱧᱡᱽ ᱢᱮ, ᱤᱧ ᱫᱚ ᱵᱩᱡᱷᱟᱹᱣ᱾ ᱤᱧᱟᱹᱜ ᱠᱟᱛᱷᱟᱢ ᱵᱩᱡᱷᱟᱹᱣᱮᱫ ᱠᱟᱱ ᱠᱷᱟᱡ ᱫᱚ ᱢᱚᱡᱽ ᱛᱤᱧ ᱜᱟᱞᱢᱟᱨᱟᱣᱟ, ᱟᱜᱟᱨ ᱟᱢ ᱮᱴᱟᱜ ᱵᱟᱲᱵᱟᱲ ᱜᱟᱞᱢᱟᱨᱟᱣ, ᱤᱧ ᱦᱚᱸ ᱵᱟᱲᱵᱟᱲᱤᱧ ᱜᱟᱞᱢᱟᱨᱟᱣᱟ᱾ ᱚᱱᱟ ᱛᱚ ᱵᱚᱭᱦᱟ ᱠᱚ ᱢᱮᱱ ᱠᱟᱜᱼᱟ, ᱯᱟᱦᱞᱮ ᱵᱷᱟᱥᱟ ᱠᱚ ᱪᱮᱧᱡᱽ ᱠᱟᱨᱚ, ᱵᱷᱟᱥᱟ ᱪᱮᱧᱡᱽ ᱞᱮᱠᱷᱟᱱ ᱵᱚᱞᱮ ᱦᱚᱲ ᱠᱟᱹᱱᱟᱹᱧ, ᱦᱚᱲ ᱛᱮ ᱢᱚᱡᱽ ᱛᱮ ᱜᱟᱞᱢᱟᱨᱟᱜ ᱢᱮ᱾ ᱚᱠᱟᱧ ᱠᱩᱞᱤᱭᱮᱫ ᱢᱮ, ᱚᱱᱟ ᱨᱮᱱᱟᱜ ᱡᱚᱵᱟᱵ ᱮᱢᱟᱹᱧ ᱢᱮ᱾ ᱟᱜᱟᱨ ᱯᱚᱛᱨᱠᱟᱨ ᱠᱟᱱ ᱠᱷᱟᱱ ᱡᱚᱵᱟᱵ ᱮᱢᱟᱹᱧ ᱢᱮ᱾ ᱟᱸᱡᱚᱢ ᱢᱮ, ᱤᱧ ᱪᱮᱫ ᱡᱚᱵᱟᱵ, ᱯᱷᱟᱞᱛᱩ ᱟᱞᱚ ᱠᱟᱴᱟᱣ ᱵᱟᱢ ᱵᱟᱰᱟᱭ ᱠᱷᱟᱱ ᱠᱩᱞᱤᱧ ᱢᱮ᱾ ᱟᱸᱡᱚᱢ ᱢᱮ, ᱥᱚᱨᱟᱥᱚᱨᱤ ᱟᱸᱡᱚᱢ ᱢᱮ, ᱚᱠᱚᱭ ᱠᱟᱱᱟ ᱱᱤᱭᱟᱹ ᱞᱟᱹᱭ ᱢᱮ ᱮᱱᱛᱮ᱾ ᱦᱟᱯᱲᱟᱢ ᱯᱩᱛᱷᱤ ᱚᱠᱚᱭ ᱚᱞ ᱞᱮᱫᱟ, ᱚᱱᱟᱧ ᱠᱩᱞᱤᱭᱮᱫ ᱢᱮᱭᱟ, ᱚᱠᱚᱭ ᱚᱞ ᱞᱮᱫᱟ? ᱵᱟᱹᱧ ᱵᱟᱲᱟᱭᱟ ᱚᱠᱚᱭ ᱚᱞ ᱠᱟᱫᱟ, ᱵᱟᱹᱧ ᱵᱟᱲᱟᱭᱟ, ᱴᱷᱤᱠ ᱜᱮᱭᱟ, ᱞᱮᱠᱤᱱ ᱚᱠᱚᱭ ᱵᱩᱫᱽᱫᱷᱤᱡᱤᱵᱤ ᱦᱚᱲ ᱜᱮ ᱚᱞ ᱠᱟᱫᱟᱭ᱾ ᱢᱤᱫ ᱠᱟᱛᱷᱟ, ᱦᱟᱯᱲᱟᱢ ᱯᱩᱛᱷᱤ ᱢᱚᱛᱞᱚᱵ ᱪᱮᱫ ᱦᱩᱭᱩᱜ ᱠᱟᱱᱟ, ᱚᱱᱟᱢ ᱵᱟᱰᱟᱭ ᱜᱮᱭᱟ? ᱵᱟᱹᱧ ᱵᱟᱲᱟᱭᱟ, ᱟᱢ ᱛᱚᱢ ᱵᱟᱲᱟᱭᱟ, ᱞᱟᱹᱭ ᱢᱮ ᱛᱟᱞᱟᱝ ᱢᱮᱥᱮ᱾ ᱦᱳᱭ, ᱦᱳᱭ, ᱚᱱᱠᱟ ᱠᱚ ᱨᱚᱲᱟ, ᱵᱟᱢ ᱵᱟᱰᱟᱭ ᱠᱷᱟᱱ ᱢᱮᱱ ᱢᱮ, ᱵᱟᱹᱧ ᱵᱟᱰᱟᱭᱟ᱾ ᱦᱮᱸ, ᱞᱟᱹᱭ ᱛᱟᱞᱟᱝ ᱢᱮ, ᱟᱢ ᱞᱟᱹᱭ ᱛᱟᱞᱟᱝ ᱢᱮ᱾ ᱦᱳᱭ, ᱜᱚᱴ ᱴᱟᱺᱰᱤ ᱨᱮ ᱚᱠᱚᱭ ᱵᱚᱱ ᱯᱩᱡᱟᱹᱭᱮᱫᱮᱭᱟ? ᱵᱟᱹᱧ ᱵᱟᱲᱟᱭᱟ, ᱟᱪᱪᱷᱟ, ᱟᱢ ᱜᱮ ᱞᱟᱹᱭ ᱛᱟᱞᱟᱝ ᱢᱮ᱾ ᱵᱟᱝ, ᱱᱚᱣᱟ ᱫᱚ ᱮᱫᱽᱨᱮ ᱛᱮᱢ ᱢᱮᱱᱫᱟ ᱵᱚᱭᱦᱟ᱾ ᱵᱟᱝ, ᱵᱟᱝ, ᱮᱫᱽᱨᱮ ᱫᱚ ᱵᱟᱹᱧ ᱢᱮᱱᱫᱟ, ᱟᱢ ᱜᱮ ᱞᱟᱹᱭ ᱛᱟᱞᱟᱝ ᱢᱮ, ᱵᱟᱹᱧ ᱵᱟᱲᱟᱭᱟ ᱤᱧ᱾ ᱚᱠᱚᱭ ᱠᱚ ᱫᱮᱵᱟ ᱥᱮᱵᱟᱜ ᱠᱟᱱᱟ, ᱚᱠᱚᱭ ᱠᱚ ᱫᱮᱵᱟ ᱥᱮᱵᱟ ᱵᱟᱹᱧ ᱵᱟᱲᱟᱭᱟ᱾ ᱟᱫᱚ ᱦᱚᱸᱜᱼᱚ ᱱᱚᱣᱟ ᱠᱟᱱ ᱜᱮᱭᱟ ᱛᱚ ᱵᱚᱭᱦᱟ, ᱟᱪᱪᱷᱟ, ᱵᱟᱠᱚ ᱨᱟᱸᱜᱟᱜᱼᱟ᱾ ᱨᱤᱯᱳᱨᱴᱟᱨ ᱢᱚᱛᱞᱚᱵ ᱮᱢ ᱵᱩᱡᱷᱟᱹᱣ ᱠᱮᱫᱟ? ᱨᱤᱯᱳᱨᱴᱟᱨ ᱮᱢ ᱵᱮᱱᱟᱣ ᱟᱸᱡᱚᱢ ᱠᱟᱱ ᱠᱷᱟᱡ, ᱟᱸᱡᱚᱢ, ᱟᱸᱡᱚᱢ᱾ ᱚᱱᱟ ᱨᱮᱱᱟᱜ ᱛᱮᱞᱟ ᱵᱟᱹᱧ ᱮᱢ ᱫᱟᱲᱮᱭᱟᱢ ᱠᱟᱱᱟ, ᱛᱷᱚᱲᱟ ᱥᱤᱫᱷᱟᱹ ᱠᱟᱛᱷᱟ ᱵᱟᱹᱧ ᱵᱟᱲᱟᱭᱟ, ᱪᱟᱵᱟ ᱠᱮᱫᱟ, ᱟᱢᱟᱜ ᱥᱟᱣᱟᱞ ᱨᱮᱱᱟᱜ ᱡᱚᱵᱟᱵ ᱵᱟᱹᱧ ᱵᱟᱲᱟᱭᱟ᱾ ᱦᱳᱭ᱾ ᱴᱷᱤᱠ? ᱦᱳᱭ, ᱚᱱᱟ ᱠᱟᱛᱷᱟ ᱜᱮ ᱵᱚᱭᱦᱟ, ᱵᱚᱞᱮ ᱚᱱᱠᱟ ᱵᱟᱠᱚ ᱜᱟᱞᱢᱟᱨᱟᱣᱟ᱾ ᱟᱫᱚ ᱟᱢ ᱛᱤᱱᱟᱹᱜ ᱵᱚᱞᱮ ᱡᱟᱱᱠᱟᱨᱤ ᱢᱮᱱᱟᱜ ᱛᱟᱢᱟ, ᱧᱮᱞ ᱢᱮ, ᱫᱩᱱᱤᱭᱟᱹ ᱨᱮ ᱚᱱᱠᱟ ᱫᱷᱚᱨᱚᱢ ᱠᱚ ᱯᱟᱸᱡᱟᱭᱮᱫᱟ, ᱠᱟᱱᱟ ᱥᱮ ᱵᱟᱝ? ᱛᱤᱱᱟᱹᱜ ᱫᱷᱚᱨᱚᱢ ᱢᱮᱱᱟᱜ ᱵᱚᱱᱟ? ᱨᱤᱭᱮᱞ ᱨᱮ ᱛᱤᱱᱟᱹᱜ ᱫᱷᱚᱨᱚᱢ ᱵᱚ ᱛᱟᱦᱮᱸ ᱠᱟᱱᱟ ᱟᱹᱫ ᱨᱮ? ᱞᱟᱹᱭ ᱫᱟᱲᱮᱭᱟᱜ ᱟᱢ? ᱪᱮᱫ ᱨᱤᱭᱮᱞ ᱨᱮ? ᱪᱮᱫ ᱨᱤᱭᱮᱞ ᱨᱮ? ᱨᱤᱭᱮᱞ ᱨᱮ ᱵᱚᱞᱮ ᱥᱟᱹᱨᱤᱭᱟᱜ ᱮᱢ ᱵᱟᱰᱟᱭ ᱜᱮᱭᱟ ᱵᱚᱞᱮ, ᱯᱟᱦᱞᱮ ᱯᱷᱤᱞᱦᱟᱞ ᱛᱤᱱᱟᱹᱜ ᱡᱟᱹᱛ ᱨᱮᱵᱚᱱ ᱦᱟᱹᱴᱤᱧ ᱞᱮᱱᱟ? ᱛᱤᱱᱟᱹᱜ ᱟᱵᱚ 12ᱴᱤ ᱡᱟᱹᱛ ᱦᱮᱱᱟᱜ ᱵᱚᱱᱟ ᱟᱹᱫᱤᱵᱟᱹᱥᱤ ᱥᱟᱱᱛᱟᱲ᱾ ᱵᱟᱝ, ᱵᱟᱝ, ᱛᱤᱱᱟᱹᱜ ᱡᱟᱹᱛ? ᱦᱤᱱᱫᱩ, ᱢᱩᱥᱞᱤᱢ, ᱥᱤᱠᱷ, ᱤᱥᱟᱭ, ᱛᱤᱱᱟᱹᱜ ᱡᱟᱹᱛ? ᱟᱸᱡᱚᱢ ᱢᱮ, ᱩᱱᱟᱹᱜ ᱫᱚ ᱟᱞᱚᱢ ᱯᱟᱲᱦᱟᱣ ᱤᱧᱟ ᱤᱧ ᱫᱚ, ᱵᱩᱡᱷᱟᱹᱣ? ᱩᱱᱟᱹᱜ ᱫᱚ ᱟᱞᱚᱢ ᱯᱟᱲᱦᱟᱣ ᱤᱧᱟ᱾ ᱯᱟᱲᱦᱟᱣ ᱢᱚᱛᱞᱚᱵ ᱫᱚ ᱵᱟᱝ, ᱟᱸᱡᱚᱢ ᱢᱮ, ᱩᱱᱟᱹᱜ ᱵᱟᱹᱧ ᱵᱟᱲᱟᱭᱟ, ᱟᱞᱚ ᱩᱱᱟᱹᱜ ᱵᱟᱹᱧ ᱵᱟᱲᱟᱭᱟ, ᱴᱷᱤᱠ ᱜᱮᱭᱟ? ᱡᱚ ᱧᱮᱞ ᱧᱮᱞ ᱫᱚ ᱵᱟᱨᱯᱟ ᱥᱚᱢᱟᱡᱽᱫᱟᱨ ᱦᱚᱲ ᱠᱚ ᱢᱮᱱᱫᱟ ᱵᱚᱞᱮ ᱟᱵᱚᱣᱟᱜ ᱱᱤᱭᱟᱹ ᱫᱮᱵᱤ ᱫᱮᱵᱛᱟ ᱯᱩᱡᱟᱹ ᱵᱟᱝ ᱠᱟᱱ ᱛᱟᱵᱚᱱᱟ, ᱴᱷᱤᱠ ᱜᱮᱭᱟ? ᱞᱟᱹᱴᱩ ᱞᱟᱹᱴᱩ ᱦᱚᱲ ᱠᱚ ᱢᱮᱱᱫᱟ ᱟᱵᱚ ᱵᱟᱝ, ᱟᱵᱚ ᱡᱚᱞ ᱡᱚᱝᱜᱚᱞ ᱡᱚᱢᱤᱱ ᱥᱮ ᱫᱟᱨᱮ ᱱᱟᱹᱲᱤ ᱯᱩᱡᱟᱹ ᱦᱚᱲ ᱠᱟᱱᱟ ᱵᱚᱱ, ᱵᱤᱨ ᱵᱩᱨᱩ ᱯᱩᱡᱟᱹ ᱦᱚᱲ ᱠᱟᱱᱟ ᱵᱚᱱ, ᱡᱟᱦᱮᱨ ᱛᱷᱟᱱ ᱢᱟᱹᱡᱷᱤ ᱛᱷᱟᱱ ᱯᱩᱡᱟᱹ ᱦᱚᱲ ᱠᱟᱱᱟ ᱵᱚᱱ, ᱱᱤᱭᱟᱹᱧ ᱵᱟᱲᱟᱭᱟ᱾ ᱵᱟᱥ, ᱤᱧ ᱫᱚ ᱦᱟᱱᱟ ᱱᱚᱣᱟ 17 ᱠᱟᱛᱷᱟ ᱫᱚ ᱵᱟᱹᱧ ᱵᱟᱲᱟᱭᱟ᱾ ᱟᱨ ᱛᱚᱵᱮ ᱯᱷᱤᱨ ᱦᱟᱯᱮ, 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 ᱚᱠᱚᱭᱴᱟᱜ ᱥᱤᱨᱡᱟᱹᱣ ᱞᱮᱫᱟ ᱵᱟᱹᱧ ᱥᱤᱨᱡᱟᱹᱣ ᱞᱮᱫᱟ ᱵᱟᱹᱧ ᱵᱟᱲᱟᱭᱟ ᱤᱧ ᱫᱚ, ᱴᱷᱤᱠ ᱜᱮᱭᱟ? ᱟᱨ ᱚᱱᱟ ᱵᱟᱝ ᱵᱟᱲᱟᱭ ᱡᱟᱹᱨᱩᱨᱤ ᱠᱟᱣᱫᱤᱧᱟ᱾ ᱦᱳᱭ, ᱚᱱᱟ ᱵᱟᱝ ᱩᱞᱡᱷᱟᱹᱜ ᱢᱟᱱᱟᱣ ᱦᱩᱭᱩᱜᱼᱟ᱾ ᱚᱱᱟ ᱤᱭᱟᱹ ᱛᱮᱜᱮ ᱤᱧ ᱫᱚ ᱟᱢ ᱴᱷᱮᱡ ᱫᱚ ᱨᱚᱯᱚᱲᱚᱜ ᱠᱟᱱ ᱛᱟᱦᱮᱸᱜᱼᱟ ᱵᱚᱞᱮ, ᱠᱷᱩᱫ ᱚᱱᱟ ᱨᱮᱱᱟᱜ ᱦᱚᱸ ᱡᱟᱱᱠᱟᱨᱤ ᱛᱷᱚᱲᱟ ᱛᱷᱩᱲᱤ ᱫᱚ ᱮᱱᱛᱮ ᱫᱚᱦᱚᱭ ᱢᱮ᱾ ᱟᱫᱚ ᱩᱱᱟᱹᱜ ᱜᱮ ᱫᱤᱢᱟᱜᱽ ᱦᱮᱱᱟᱜ, ᱩᱱᱟᱹᱜ ᱜᱮ ᱵᱩᱫᱽᱫᱷᱤ ᱦᱮᱱᱟᱜ ᱠᱷᱟᱡ, ᱦᱤᱡᱩᱜ ᱢᱮ ᱞᱟᱭᱤᱵᱷ ᱨᱮ ᱜᱟᱞᱢᱟᱨᱟᱣ ᱞᱟᱝ ᱱᱟᱥᱮᱭᱟᱜ᱾ ᱵᱩᱫᱽᱫᱷᱤ ᱟᱫᱚ ᱩᱱᱟᱹᱜ ᱞᱟᱭᱤᱵᱷ ᱨᱮᱜᱮᱧ ᱛᱟᱦᱮᱱ ᱠᱟᱱᱟ᱾ ᱩᱱᱟᱹᱜ ᱞᱟᱭᱤᱵᱷ ᱜᱮ ᱚᱠᱟᱛ ᱵᱟᱹᱱᱩᱜ ᱛᱟᱢᱟ ᱞᱟᱭᱤᱵᱷ ᱨᱮᱢ ᱦᱤᱡᱩᱜ᱾ ᱦᱳᱭ, ᱚᱠᱟᱛ ᱵᱟᱨᱮ ᱨᱮ ᱟᱞᱚᱢ ᱢᱤᱛᱟᱹᱧᱟ᱾ ᱛᱤᱱᱟᱹᱜ ᱚᱠᱟᱛ ᱢᱮᱱᱟᱜ ᱛᱟᱢᱟ ᱟᱢᱟᱜ? ᱚᱠᱟᱛ ᱨᱮ ᱦᱤᱡᱩᱜ, ᱦᱤᱡᱩᱜ ᱢᱮ, ᱦᱤᱡᱩᱜ ᱢᱮ ᱮᱱᱛᱮ, ᱞᱟᱭᱤᱵᱷ ᱦᱤᱡᱩᱜ ᱛᱟᱞᱟᱝ ᱢᱮ, ᱥᱟᱣᱟᱞ ᱤᱧ ᱵᱟᱰᱟᱭ᱾ ᱨᱮᱠᱚᱨᱰ ᱠᱟᱛᱮ ᱟᱲᱟᱜ ᱫᱟᱲᱮᱭᱟᱜ ᱠᱟᱹᱱᱟᱹᱧ, ᱦᱟᱛᱟᱣ ᱢᱮᱭᱟ᱾ ᱤᱧᱟᱹᱜ ᱧᱩᱛᱩᱢ ᱱᱮᱦᱨᱩ ᱵᱟᱥᱠᱮ ᱠᱟᱱᱟ, ᱨᱩᱯᱟᱹᱞᱤ ᱨᱮᱱ ᱠᱟᱹᱱᱟᱹᱧ᱾ ᱟᱹᱰᱤ ᱢᱟᱨᱟᱝ ᱦᱟᱛᱟᱣ ᱠᱟᱱᱟ, ᱫᱚ ᱦᱟᱛᱟᱣ ᱤᱧ ᱧᱮᱞᱮᱫ ᱢᱮᱭᱟ᱾ ᱦᱳᱭ, ᱚᱠᱟᱛ ᱮᱢ ᱢᱮᱱ ᱠᱟᱣᱫᱤᱧᱟ ᱛᱷᱚᱨ? ᱦᱮᱸ, ᱦᱮᱸ, ᱦᱮᱸ᱾ ᱦᱳᱭ, ᱱᱚᱣᱟ ᱟᱞᱚᱢ ᱵᱩᱡᱷᱟᱹᱣᱟ ᱵᱚᱞᱮ ᱤᱧ ᱫᱚ ᱟᱢ ᱠᱷᱚᱡ ᱫᱚ ᱤᱧ ᱞᱟᱛᱟᱨ ᱜᱮᱭᱟ᱾ ᱱᱚᱣᱟ ᱤᱭᱟᱹᱛᱮᱧ ᱜᱟᱞᱢᱟᱨᱟᱣ ᱠᱟᱱᱟ᱾ ᱟᱸᱡᱚᱢ ᱢᱮ, ᱰᱤᱥᱤᱯᱞᱤᱱ ᱫᱚ ᱨᱚᱲ ᱵᱟᱹᱱᱩᱜ ᱛᱟᱢᱟ, ᱰᱤᱥᱤᱯᱞᱤᱱ ᱨᱚᱲ, ᱰᱤᱥᱤᱯᱞᱤᱱ ᱠᱤᱥᱠᱳ ᱠᱟᱨᱛᱮ ᱦᱮᱸ, ᱚᱱᱟ ᱵᱟᱹᱱᱩᱜ ᱛᱟᱢᱟ᱾ ᱟᱸᱡᱚᱢ ᱢᱮ, ᱰᱤᱥᱤᱯᱞᱤᱱ ᱨᱮ ᱟᱞᱚᱢ ᱥᱚᱢᱡᱷᱟᱣ ᱤᱧᱟ ᱤᱧ ᱫᱚ᱾ ᱤᱧ ᱢᱮᱛᱟᱢ ᱠᱟᱱᱟ, ᱞᱟᱭᱤᱵᱷ ᱦᱤᱡᱩᱜ ᱢᱮ, ᱜᱟᱞᱢᱟᱨᱟᱣ ᱢᱮ᱾ ᱟᱢ ᱫᱚ ᱦᱚᱲ ᱦᱚᱯᱚᱱ ᱮᱠ ᱱᱚᱢᱵᱚᱨ ᱠᱩᱛᱛᱟ ᱠᱟᱱᱟᱢ, ᱵᱩᱡᱷᱟᱹᱣ᱾ ᱨᱤᱭᱮᱞ ᱨᱤᱧ ᱞᱟᱹᱭᱟᱢ ᱠᱟᱱᱟ, ᱨᱮᱠᱚᱨᱰ ᱠᱟᱛᱮ ᱯᱷᱮᱥᱵᱩᱠ, ᱤᱭᱩᱴᱩᱵᱟᱨ ᱠᱟᱱᱟᱢ ᱟᱢ᱾ ᱦᱮᱸ, ᱟᱸᱡᱚᱢ ᱢᱮ ᱮᱱᱛᱮ, ᱦᱤᱡᱩᱜ ᱢᱮ ᱮᱱᱛᱮ, ᱞᱟᱭᱤᱵᱷ ᱦᱤᱡᱩᱜ ᱢᱮ᱾ ᱟᱢ ᱚᱠᱟᱛᱮ ᱢᱮᱛᱟᱣᱫᱤᱧ, ᱟᱢ ᱪᱮᱫ ᱮᱢ ᱵᱩᱡᱷᱟᱹᱣ ᱠᱮᱫᱟᱭᱟ? ᱚᱠᱟ ᱫᱚ ᱤᱥᱞᱤᱭᱮ ᱢᱮᱛᱟᱜ ᱢᱮᱭᱟ, ᱟᱢ ᱞᱟᱭᱤᱵᱷ ᱵᱟᱢ ᱦᱤᱡᱩᱜ ᱠᱟᱱᱟ᱾ ᱚᱠᱟ ᱡᱮᱞᱟ ᱨᱮᱱ ᱠᱟᱱᱟᱢ? ᱠᱟᱴᱷᱤᱭᱟᱨ ᱨᱮᱱ? ᱠᱟᱴᱷᱤᱭᱟᱨ ᱨᱮᱱ ᱠᱟᱹᱱᱟᱹᱧ᱾ ᱠᱟᱴᱷᱤᱭᱟᱨ ᱨᱮᱱ ᱠᱟᱱ ᱜᱤᱭᱟᱹᱧ᱾ ᱟᱸᱡᱚᱢ ᱢᱮ, ᱞᱟᱭᱤᱵᱷ ᱦᱤᱡᱩᱜ ᱢᱮ, ᱤᱧᱟᱹᱜ ᱚᱣᱠᱟᱛ ᱦᱮᱱᱟᱜ ᱛᱟᱢ ᱠᱷᱟᱱ ᱞᱟᱭᱤᱵᱷ ᱦᱤᱡᱩᱜ ᱢᱮ᱾ ᱤᱧᱟᱹᱜ ᱞᱟᱭᱤᱵᱷ ᱨᱮ᱾ ᱦᱮᱸ, ᱚᱠᱟᱛ ᱢᱮᱛᱟᱣᱫᱤᱧᱟ ᱛᱚ? ᱚᱣᱠᱟᱛ ᱦᱮᱱᱟᱜ ᱛᱟᱢ ᱠᱷᱟᱱ ᱱᱤᱛ ᱦᱚᱸᱧ ᱢᱮᱛᱟᱢ ᱠᱟᱱᱟ, ᱚᱣᱠᱟᱛ ᱦᱤᱡᱩᱜ ᱢᱮ, ᱞᱟᱭᱤᱵᱷ ᱦᱤᱡᱩᱜ ᱢᱮ᱾ ᱪᱮᱫ ᱩᱱᱤ ᱚᱣᱠᱟᱛ ᱵᱟᱨᱮ ᱜᱮ ᱛᱟᱦᱮᱱ ᱢᱮ᱾ ᱟᱫᱚ ᱚᱣᱠᱟᱛ ᱨᱮ ᱦᱤᱡᱩᱜ ᱢᱮ᱾ ᱟᱜᱟᱨ ᱦᱤᱢᱢᱚᱛ ᱦᱮᱱᱟᱜ ᱛᱟᱢ ᱠᱷᱟᱱ ᱫᱚ᱾ ᱟᱨᱮ ᱡᱤ, ᱯᱷᱟᱞᱛᱩ ᱨᱮ ᱟᱞᱚᱢ ᱵᱟᱦᱥᱟ ᱤᱧ ᱴᱷᱮᱱ᱾ ᱦᱤᱡᱩᱜ ᱢᱮ ᱞᱟᱭᱤᱵᱷ ᱨᱮ, ᱜᱟᱞᱢᱟᱨᱟᱣ ᱠᱷᱟᱡ ᱫᱚ᱾ ᱡᱟᱹᱛᱤ ᱫᱷᱚᱨᱚᱢ ᱨᱮᱱᱟᱜ ᱫᱚ ᱢᱚᱛᱞᱚᱵ ᱜᱮ ᱵᱟᱹᱱᱩᱜ ᱛᱟᱢᱟ, ᱚᱱᱟ ᱨᱮᱱᱟᱜ ᱟᱢ ᱠᱚ ᱜᱮᱭᱟᱱ ᱜᱮ ᱵᱟᱹᱱᱩᱜ ᱛᱟᱢᱟ᱾ ᱤᱧᱟᱹᱜ ᱜᱮᱭᱟᱱ ᱵᱟᱹᱱᱩᱜ ᱛᱤᱧᱟᱹ᱾ ᱟᱢᱟᱜ ᱛᱷᱚᱨ ᱢᱮᱱᱟᱜ ᱛᱟᱢᱟ, ᱟᱢᱟᱜ ᱛᱷᱚᱨ ᱢᱮᱱᱟᱜ ᱛᱟᱢᱟ᱾ ᱟᱢᱟᱜ ᱛᱷᱚᱨ ᱦᱮᱱᱟᱜ ᱛᱟᱢ ᱜᱮᱭᱟ᱾ ᱵᱟᱝ, ᱤᱧ ᱨᱮᱱ ᱯᱚᱛᱚᱨ ᱠᱟᱣᱭᱟ, ᱜᱟᱲᱟ ᱵᱟᱯᱟᱭᱟ᱾ ᱟᱨ ᱟᱢᱟᱜ ᱦᱮᱱᱟᱜ ᱛᱟᱢ ᱜᱮᱭᱟ ᱛᱷᱚᱨ᱾ ᱟᱢᱟᱜ ᱦᱮᱱᱟᱜ ᱛᱟᱢ ᱜᱮᱭᱟ ᱛᱷᱚᱨ᱾ ᱟᱢ ᱞᱮᱠᱟᱱ ᱯᱚᱛᱚᱨ ᱠᱟᱨ ᱤᱧᱟᱹᱜ ᱟᱸᱡᱚᱢ ᱢᱮ, ᱟᱸᱡᱚᱢ ᱢᱮ, ᱞᱚᱲᱭᱚ᱾ ᱟᱢ ᱞᱮᱠᱟᱱ ᱦᱚᱲ ᱫᱚ ᱚᱠᱚᱭ ᱠᱟᱱᱟ ᱠᱚ? ᱟᱢ ᱞᱮᱠᱟᱱ ᱦᱚᱲ ᱫᱚ ᱚᱠᱚᱭ ᱠᱟᱱᱟ ᱠᱚ? ᱟᱢ ᱦᱤᱱᱫᱩᱢ ᱞᱮᱠᱷᱟᱜ ᱠᱟᱱᱟ, ᱚᱠᱚᱭ ᱠᱟᱱᱟ ᱟᱢ ᱞᱮᱠᱟᱱ ᱞᱚᱲᱭᱚ ᱫᱚ? ᱦᱤᱱᱫᱩᱢ ᱞᱮᱠᱷᱟᱜ ᱠᱟᱱᱟ, ᱟᱢ ᱞᱮᱠᱟᱱ ᱞᱚᱲᱭᱚ ᱚᱠᱚᱭ ᱠᱟᱱᱟ ᱠᱚ? ᱧᱮᱞ ᱠᱟᱫᱮᱭᱟ? ᱢᱟᱱᱤᱥ ᱯᱟᱛᱨᱠᱟᱨ ᱧᱮᱞ ᱠᱟᱫᱮᱭᱟ? ᱪᱷᱚᱲᱤᱭᱮ, ᱪᱷᱚᱲᱤᱭᱮ, ᱢᱟᱱᱤᱥ ᱯᱟᱛᱨᱠᱟᱨ᱾ ᱢᱟᱱᱤᱥ ᱯᱟᱛᱨᱠᱟᱨ ᱠᱩᱞᱤᱭᱮᱢ, ᱢᱟᱱᱤᱥ ᱯᱟᱛᱨᱠᱟᱨ ᱢᱚᱡᱽ ᱛᱮ ᱠᱩᱞᱤᱭᱮᱢ᱾ ᱟᱞᱚ ᱫᱷᱟᱢᱠᱤ, ᱟᱞᱚᱢ ᱫᱷᱟᱢᱠᱤ ᱤᱧᱟ, ᱤᱧ ᱫᱚ ᱢᱟᱱᱤᱥ ᱯᱟᱛᱨᱠᱟᱨ᱾ ᱟᱢ ᱤᱱᱟᱹ ᱜᱮ ᱚᱣᱠᱟᱛ ᱦᱮᱱᱟᱜ ᱛᱟᱢᱟ, ᱛᱤᱱᱟᱹᱜ ᱮᱢ ᱨᱚᱲ ᱫᱟᱲᱮᱭᱟᱜᱼᱟ᱾ ᱦᱤᱡᱩᱜ ᱢᱮ ᱞᱟᱭᱤᱵᱷ ᱛᱮ᱾ ᱞᱟᱭᱤᱵᱷ ᱵᱟᱢ ᱢᱮᱱ ᱫᱟᱲᱮᱭᱟᱜᱼᱟ, ᱪᱮᱦᱨᱟ ᱵᱟᱢ ᱩᱫᱩᱜ ᱫᱟᱲᱮᱭᱟᱜᱼᱟ᱾ ᱪᱮᱦᱨᱟ ᱵᱟᱢ ᱩᱫᱩᱜ ᱫᱟᱲᱮᱭᱟᱜ ᱠᱟᱱᱟ, ᱤᱧ ᱴᱷᱮᱱ ᱯᱷᱳᱴᱳ ᱤᱫᱤᱭᱮᱫᱟ᱾ ᱟᱨᱮ, ᱟᱜᱟᱨ ᱟᱢ ᱴᱷᱮᱱ ᱚᱠᱟ ᱢᱮᱱᱟᱜ ᱛᱟᱢᱟ, ᱵᱟᱨ ᱵᱟᱨ ᱤᱧ ᱢᱮᱛᱟᱢ ᱠᱟᱱᱟ, ᱞᱟᱭᱤᱵᱷ ᱦᱤᱡᱩᱜ ᱢᱮ ᱤᱧ ᱴᱷᱮᱱ᱾ ᱞᱟᱭᱤᱵᱷ ᱞᱟᱝ ᱜᱟᱞᱢᱟᱨᱟᱣᱟ᱾ ᱡᱟᱦᱟᱱᱟᱜ ᱜᱮ᱾ ᱟᱨᱮ, ᱥᱟᱣᱟᱞ ᱡᱟᱣᱟᱵ ᱟᱢ ᱫᱚ ᱡᱟᱹᱨᱩᱨᱤ ᱵᱟᱹᱱᱩᱜᱼᱟ, ᱟᱢ ᱥᱟᱣᱟᱞ ᱤᱧ ᱩᱛᱛᱚᱨ ᱤᱧ ᱮᱢᱟᱢᱟ᱾ ᱤᱧᱟᱹᱜ ᱞᱟᱭᱤᱵᱷ ᱦᱤᱡᱩᱜ ᱢᱮ, ᱞᱟᱭᱤᱵᱷ ᱨᱮ ᱡᱟᱣᱟᱵ ᱤᱧ ᱮᱢᱟᱢ ᱠᱟᱱᱟ᱾ ᱟᱨᱮ, ᱤᱧᱟᱹᱜ ᱞᱟᱭᱤᱵᱷ ᱨᱮ ᱦᱤᱡᱩᱜ ᱢᱮ, ᱟᱨᱮ, ᱡᱟᱣᱟᱵ ᱤᱧ ᱮᱢᱟᱢ ᱠᱟᱱᱟ᱾ ᱞᱟᱣᱲᱟᱧ ᱵᱟᱲᱟᱭ ᱠᱟᱱᱟ, ᱴᱷᱤᱠ ᱜᱮᱭᱟ᱾ ᱟᱫᱚ ᱞᱟᱭᱤᱵᱷ ᱦᱤᱡᱩᱜ ᱢᱮ, ᱟᱜᱟᱨ ᱦᱤᱢᱢᱚᱛ ᱢᱮᱱᱟᱜ ᱛᱟᱢ ᱠᱷᱟᱡ᱾ ᱵᱟᱨ ᱵᱟᱨ ᱤᱧ ᱜᱮᱧ ᱢᱮᱱᱟ᱾ ᱚᱠᱟ ᱢᱮᱱᱟᱜ ᱛᱟᱢ ᱠᱷᱟᱡ ᱵᱟᱨ ᱵᱟᱨ ᱦᱤᱡᱩᱜ ᱢᱮ᱾ ᱢᱤᱫᱴᱮᱡ ᱠᱮᱢᱮᱨᱟᱢ ᱫᱚᱦᱚ ᱠᱟᱜ, ᱢᱤᱫᱴᱮᱡ ᱢᱳᱵᱟᱭᱤᱞ ᱮᱢ ᱫᱚᱦᱚ ᱠᱟᱜ, ᱵᱟᱥ, ᱚᱱᱟ ᱟᱫᱚ ᱦᱤᱡᱩᱜ ᱢᱮᱥᱮ ᱡᱤ, ᱪᱮᱫ ᱡᱟᱦᱟᱸ ᱨᱮᱢ ᱵᱩᱡᱷᱟᱹᱣ ᱫᱟ? ᱩᱱᱟᱹᱜ ᱚᱣᱠᱟᱛ ᱜᱮ ᱦᱮᱱᱟᱜ ᱛᱟᱢᱟ, ᱩᱱᱟᱹᱜ ᱚᱣᱠᱟᱛ ᱜᱮ ᱦᱮᱱᱟᱜ ᱛᱟᱢᱟ, ᱠᱷᱟᱹᱞᱤ ᱮᱜᱮᱨ ᱜᱮᱢ ᱵᱟᱲᱟᱭᱟ᱾ ᱞᱟᱭᱤᱵᱷ ᱦᱤᱡᱩᱜ ᱫᱚ ᱵᱟᱢ ᱵᱟᱲᱟᱭᱟ᱾ ᱞᱟᱭᱤᱵᱷ ᱤᱧ ᱴᱷᱮᱱ ᱜᱟᱞᱢᱟᱨᱟᱣ ᱢᱮᱥᱮ, ᱟᱢᱟᱜ ᱪᱮᱦᱨᱟ ᱧᱮᱞ ᱩᱫᱩᱜ ᱢᱮ᱾